ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱟᱨ ᱢᱤᱫ ᱜᱷᱟᱹᱲᱤ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱵᱨᱤᱴᱮᱱ ᱟᱨ ᱢᱟᱞᱫᱤᱵ ᱥᱟᱸᱜᱷᱟᱨ ᱜᱟᱯᱟ ᱠᱷᱚᱱᱟᱜ ᱮᱦᱚᱵᱚᱜ ᱠᱟᱱᱟ᱾ ᱥᱟᱸᱜᱷᱟᱨ ᱨᱮᱭᱟᱜ ᱯᱳᱭᱞᱳ ᱠᱷᱮᱯ ᱨᱮ ᱵᱟᱨ ᱢᱟᱦᱟ ᱨᱮ ᱨᱟᱥᱴᱨᱤᱭᱚ ᱥᱟᱸᱜᱷᱟᱨ ᱨᱮ ᱜᱟᱯᱟ ᱵᱨᱤᱴᱮᱱ ᱮ ᱢᱚᱦᱰᱟᱜ ᱠᱟᱱᱟ ᱢᱟᱨᱟᱝ ᱢᱚᱱᱛᱨᱤ᱾ ᱚᱱᱟ ᱥᱟᱸᱜᱷᱟᱨ ᱨᱮ ᱩᱱᱤ ᱫᱚᱭ ᱫᱩᱲᱩᱵ ᱧᱟᱯᱟᱢᱟ ᱵᱨᱤᱴᱮᱱ ᱨᱮᱱ ᱢᱟᱨᱟᱝ ᱢᱚᱱᱛᱨᱤ ᱠᱮᱭᱮᱨ ᱥᱴᱟᱨᱢᱟᱨ ᱥᱟᱶᱛᱮ᱾ ᱧᱟᱯᱟᱢᱟᱭ ᱨᱟᱡᱟ ᱛᱮᱥᱟᱨ ᱪᱟᱨᱞᱥ ᱥᱟᱶᱛᱮ ᱦᱚᱸ᱾ ᱱᱟᱣᱟ ᱫᱤᱞᱞᱤ ᱨᱮ ᱛᱮᱦᱮᱧ ᱢᱤᱫ ᱠᱷᱚᱵᱚᱨᱤᱭᱟᱹ ᱫᱩᱯᱲᱩᱵ ᱨᱮ ᱵᱤᱫᱮᱥ ᱥᱩᱛᱨᱮᱛ ᱵᱤᱠᱨᱚᱢ ᱢᱤᱥᱨᱤ ᱞᱟᱹᱭ ᱠᱟᱫᱟᱭ, ᱵᱨᱤᱴᱮᱱ ᱟᱨ ᱵᱷᱟᱨᱚᱛ ᱨᱮᱱ ᱥᱤᱞᱯᱚᱯᱚᱛᱤ ᱠᱚ ᱥᱟᱶᱛᱮ ᱦᱚᱸᱭ ᱨᱚᱯᱚᱲᱟ ᱢᱟᱱᱚᱛᱟᱱ ᱢᱳᱫᱤ᱾ ᱢᱟᱨᱟᱝ ᱢᱚᱱᱛᱨᱤ ᱞᱮᱠᱟᱛᱮ ᱱᱚᱣᱟ ᱫᱚ ᱟᱭᱟᱜ ᱯᱩᱱᱟᱜ ᱵᱨᱤᱴᱮᱱ ᱥᱟᱸᱜᱷᱟᱨ᱾ ᱵᱨᱤᱴᱮᱱ ᱟᱨ ᱵᱷᱟᱨᱚᱛ ᱢᱩᱫᱽᱨᱮ ᱫᱮᱱᱮ ᱵᱟᱱᱟᱨ ᱯᱟᱦᱴᱟ ᱥᱟᱹᱜᱟᱹᱭ ᱟᱨᱦᱚᱸ ᱫᱚᱲᱦᱚᱭ ᱵᱤᱥᱚᱭ ᱟᱛᱮ ᱜᱮ ᱵᱟᱱᱟᱨ ᱨᱟᱥᱴᱨᱚ ᱞᱤᱰᱟᱨ ᱠᱤᱱ ᱢᱩᱫᱽᱨᱮ ᱠᱟᱛᱷᱟ ᱦᱩᱭᱩᱜᱼᱟ ᱢᱮᱱᱛᱮ ᱢᱚᱱᱮ ᱦᱩᱭᱩᱜ ᱠᱟᱱᱟ᱾ ᱩᱱᱤ ᱫᱚ ᱟᱨᱦᱚᱸᱭ ᱢᱮᱱ ᱠᱟᱫᱟ, 2021 ᱥᱟᱞᱮ ᱨᱮ ᱵᱟᱱᱟᱨ ᱫᱤᱥᱚᱢ ᱨᱮᱭᱟᱜ ᱥᱟᱹᱜᱟᱹᱭ ᱠᱳᱣᱥᱚᱞᱜᱚᱛᱚ ᱵᱷᱟᱹᱜᱤᱭᱟᱹᱫᱟᱨᱤ ᱞᱮᱠᱟᱛᱮ ᱥᱟᱢᱟᱝ ᱦᱩᱭ ᱟᱠᱟᱱᱟ᱾ ᱮᱞᱮᱠᱟᱨᱤ ᱟᱨ ᱡᱮᱜᱮᱛᱟᱹᱨᱤ ᱡᱩᱫᱟᱹ ᱡᱩᱫᱟᱹ ᱵᱤᱥᱚᱭ ᱟᱛᱮ ᱵᱟᱱᱟᱨ ᱢᱟᱨᱟᱝ ᱢᱚᱱᱛᱨᱤ ᱢᱩᱫᱽᱨᱮ ᱜᱟᱞᱢᱟᱨᱟᱣ ᱦᱩᱭᱩᱜᱼᱟ ᱢᱮᱱᱛᱮ ᱢᱚᱱᱮ ᱦᱩᱭᱩᱜ ᱠᱟᱱᱟ᱾ ᱵᱤᱫᱮᱥ ᱥᱩᱛᱨᱮᱛ ᱛᱮᱦᱮᱧ ᱟᱨᱦᱚᱸᱭ ᱞᱟᱹᱭ ᱠᱟᱫᱟ, ᱱᱟᱣᱟ ᱡᱟᱹᱛᱤᱭᱟᱹᱨᱤ ᱥᱮᱪᱮᱫ ᱟᱹᱨᱤ ᱟᱣᱛᱟᱨᱮ ᱵᱨᱤᱴᱮᱱ ᱨᱮᱭᱟᱜ ᱥᱟᱣᱩᱛᱷᱟᱢᱯᱴᱚᱱ ᱡᱮᱜᱮᱛ ᱵᱤᱨᱫᱟᱹᱜᱟᱲ ᱵᱷᱟᱨᱚᱛ ᱨᱮᱭᱟᱜ ᱜᱩᱨᱩᱜᱨᱟᱢ ᱨᱮ ᱦᱟᱞᱮᱜᱮ ᱟᱠᱚᱣᱟᱜ ᱢᱤᱫᱴᱟᱝ ᱥᱮᱪᱮᱫ ᱛᱟᱞᱢᱟ ᱠᱚ ᱛᱷᱟᱯᱚᱱ ᱟᱠᱟᱫᱟ᱾ ᱵᱨᱤᱴᱮᱱ ᱨᱮᱭᱟᱜ ᱟᱨᱦᱚᱸ ᱢᱤᱫ ᱵᱟᱨ ᱡᱮᱜᱮᱛ ᱵᱤᱨᱫᱟᱹᱜᱟᱲ ᱵᱷᱟᱨᱚᱛ ᱨᱮ ᱟᱠᱚᱣᱟᱜ ᱠᱮᱢᱯᱟᱥ ᱡᱷᱤᱡ ᱨᱮᱭᱟᱜ ᱠᱟᱛᱷᱟ ᱠᱚ ᱵᱷᱟᱹᱵᱤᱛᱚᱜ ᱠᱟᱱᱟ᱾ 2023-24 ᱛᱚᱸᱜᱮ ᱠᱟᱹᱣᱰᱤ ᱥᱮᱨᱢᱟ ᱨᱮ ᱵᱷᱟᱨᱚᱛ ᱵᱨᱤᱴᱮᱱ ᱵᱟᱨ ᱯᱟᱦᱴᱟ ᱨᱮ ᱵᱟᱹᱱᱤᱡᱽ ᱵᱮᱯᱟᱨ ᱨᱮᱭᱟᱜ ᱯᱚᱨᱤᱢᱟᱱ 55 ᱵᱤᱞᱤᱭᱚᱱ ᱰᱚᱞᱟᱨ ᱮ ᱛᱟᱞᱚᱢ ᱯᱟᱨᱚᱢ ᱟᱠᱟᱫᱟ ᱢᱮᱱᱛᱮ ᱵᱤᱫᱮᱥ ᱥᱩᱛᱨᱮᱛ ᱮ ᱞᱟᱹᱭ ᱥᱚᱫᱚᱨ ᱟᱠᱟᱫᱟ᱾ ᱚᱱᱟ ᱵᱤᱫᱮᱥ ᱥᱟᱸᱜᱷᱟᱨ ᱨᱮᱭᱟᱜ ᱫᱚᱥᱟᱨ ᱠᱷᱮᱯ ᱨᱮ ᱫᱟᱨᱟᱭ ᱠᱟᱱ 25 ᱟᱨ 26 ᱡᱩᱞᱟᱭ ᱢᱟᱞᱫᱤᱯ ᱮ ᱪᱟᱞᱟᱜ ᱠᱟᱱᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ᱾ ᱚᱱᱟ ᱫᱤᱥᱚᱢ ᱨᱮᱱ ᱨᱟᱥᱴᱨᱚᱯᱚᱛᱤ ᱢᱚᱦᱚᱢᱢᱚᱫᱽ ᱢᱩᱭᱡᱩᱨᱟᱜ ᱱᱮᱣᱛᱟ ᱵᱟᱨᱛᱮ ᱛᱮᱜᱮ ᱢᱟᱨᱟᱝ ᱢᱚᱱᱛᱨᱤᱭᱟᱜ ᱱᱚᱣᱟ ᱥᱟᱸᱜᱷᱟᱨ ᱠᱟᱱᱟ ᱢᱮᱱᱛᱮ ᱞᱟᱹᱭ ᱥᱚᱫᱚᱨ ᱟᱠᱟᱫᱟᱭ ᱵᱤᱫᱮᱥ ᱥᱩᱛᱨᱮᱛ ᱵᱤᱠᱨᱚᱢ ᱢᱤᱥᱛᱨᱤ᱾ 26 ᱡᱩᱞᱟᱭ ᱦᱤᱞᱳᱜ ᱢᱟᱞᱫᱤᱯ ᱟᱜ 60 ᱟᱱᱟᱜ ᱯᱷᱩᱨᱜᱟᱹᱞ ᱢᱟᱦᱟ ᱨᱮ ᱢᱟᱨᱟᱝ ᱯᱮᱲᱟ ᱞᱮᱠᱟᱛᱮ ᱱᱮᱣᱛᱟ ᱢᱮᱱᱟᱭᱟ ᱢᱟᱨᱟᱝ ᱢᱚᱱᱛᱨᱤ᱾ ᱱᱚᱣᱟ ᱫᱚ ᱟᱭᱟᱜ ᱛᱮᱥᱟᱨ ᱢᱟᱞᱫᱤᱯ ᱥᱟᱸᱜᱷᱟᱨ᱾ ᱨᱟᱥᱴᱨᱚᱯᱚᱛᱤ ᱢᱟᱱᱚᱛᱤᱭᱟᱹ ᱫᱨᱚᱣᱯᱚᱫᱤ ᱢᱩᱨᱢᱩ ᱞᱟᱹᱭ ᱠᱟᱫᱟᱭ, ᱫᱤᱥᱚᱢ ᱟᱨ ᱥᱟᱶᱛᱟ ᱞᱟᱹᱜᱤᱫ ᱡᱤᱣᱤ ᱟᱞᱟᱭ ᱫᱚ ᱡᱤᱭᱚᱱ ᱦᱚᱨᱟ ᱨᱮᱭᱟᱜ ᱧᱩᱛᱩᱢᱟᱱᱟᱜ ᱰᱟᱦᱟᱨ ᱠᱟᱱᱟ᱾ ᱛᱮᱦᱮᱧ ᱱᱟᱣᱟ ᱫᱤᱞᱞᱤ ᱨᱮᱭᱟᱜ ᱨᱟᱥᱴᱨᱚᱯᱚᱛᱤ ᱵᱷᱚᱵᱚᱱ ᱨᱮ 2018 ᱠᱷᱚᱱ 2021 ᱥᱟᱞᱮ ᱨᱮᱭᱟᱜ 50 ᱟᱱᱟᱜ ᱥᱠᱟᱣᱩᱴ ᱥᱟᱶᱛᱮ ᱜᱟᱭᱤᱰ ᱥᱤᱨᱯᱟᱹ ᱪᱟᱯᱟᱞ ᱟᱠᱷᱲᱟ ᱨᱮ ᱵᱷᱟᱥᱚᱱ ᱮ ᱮᱢ ᱟᱠᱟᱫᱟ᱾ ᱛᱮᱦᱮᱧᱟᱜ ᱟᱠᱷᱲᱟ ᱨᱮ ᱥᱟᱢᱟᱡᱤᱭᱟᱹ ᱯᱚᱨᱤᱥᱮᱵᱟ, ᱞᱤᱰᱟᱨᱥᱤᱯ ᱥᱟᱶᱛᱮ ᱜᱚᱱᱚᱝ ᱟᱱ ᱮᱱᱮᱢ ᱠᱷᱟᱹᱛᱤᱨᱟᱜ ᱩᱱᱤ ᱫᱚ 16 ᱡᱚᱱᱟ ᱥᱠᱟᱣᱩᱴ ᱟᱨ ᱜᱟᱭᱤᱰᱥ ᱟᱜ ᱛᱤᱨᱮ ᱥᱤᱨᱯᱟᱹᱭ ᱪᱟᱞ ᱟᱠᱟᱫᱟ᱾ ᱨᱟᱥᱴᱨᱚᱯᱚᱛᱤᱭ ᱞᱟᱹᱭ ᱠᱟᱫᱟ, ᱵᱷᱟᱨᱚᱛ ᱥᱠᱟᱣᱩᱴ ᱟᱨ ᱜᱟᱭᱤᱰᱥ ᱞᱮᱠᱟᱱ ᱜᱟᱶᱛᱟ ᱫᱤᱥᱚᱢ ᱨᱮᱱ ᱡᱩᱣᱟᱹᱱ ᱠᱚᱴᱷᱮᱱ ᱫᱤᱥᱚᱢ ᱫᱩᱞᱟᱹᱲ ᱟᱨ ᱢᱩᱞᱞᱚᱵᱳᱫᱷ ᱛᱮᱭᱟᱨ ᱨᱟᱠᱟᱵ ᱨᱮ ᱟᱹᱰᱤᱜᱟᱱ ᱮᱱᱮᱢ ᱠᱚ ᱫᱚᱦᱚ ᱟᱠᱟᱫᱟ᱾ ᱡᱩᱫᱟᱹ ᱡᱩᱫᱟᱹ ᱤᱥᱩ ᱞᱟᱹᱭᱛᱮ ᱵᱤᱨᱳᱫᱷᱤ ᱥᱚᱦᱮᱫ ᱠᱚᱣᱟᱜ ᱟᱹᱲᱤᱥ ᱵᱮᱡᱟᱨ ᱟᱨ ᱥᱞᱳᱜᱟᱱ ᱮᱢ ᱠᱷᱟᱹᱛᱤᱨᱟᱜ ᱥᱚᱝᱥᱚᱫ ᱨᱮᱭᱟᱜ ᱵᱟᱱᱟᱨ ᱠᱟᱸᱫᱷᱟ ᱨᱮᱭᱟᱜ ᱫᱩᱯᱲᱩᱵ 12 ᱵᱟᱡᱟᱜ ᱦᱟᱹᱵᱤᱡ ᱛᱷᱩᱠᱟᱹᱢ ᱛᱟᱦᱮᱸ ᱠᱟᱱᱟ᱾ ᱵᱟᱹᱥᱤᱭᱟᱹᱢ 11 ᱵᱟᱡᱟᱜ ᱞᱳᱠᱥᱚᱵᱷᱟ ᱨᱮᱭᱟᱜ ᱫᱩᱯᱲᱩᱵ ᱮᱛᱚᱦᱚᱵ ᱛᱟᱭᱚᱢ ᱚᱫᱽᱫᱷᱚᱠᱠᱷᱚ ᱳᱢ ᱵᱤᱲᱞᱟ ᱠᱩᱠᱞᱤ ᱛᱮᱞᱟ ᱟᱠᱷᱲᱟᱭ ᱮᱦᱚᱵ ᱞᱮᱫᱟ᱾ ᱢᱮᱱᱠᱷᱟᱱ ᱵᱤᱨᱳᱫᱷᱤ ᱥᱚᱦᱮᱫ ᱠᱚ ᱚᱯᱟᱨᱮᱥᱚᱱ ᱥᱤᱱᱫᱩᱨ ᱥᱟᱶᱛᱮ ᱵᱤᱦᱟᱨ ᱨᱮ ᱵᱷᱳᱴᱟᱨ ᱛᱟᱹᱞᱤᱠᱟ ᱨᱮ ᱥᱩᱫᱷᱟᱹᱨ ᱞᱟᱹᱭᱛᱮ ᱜᱟᱞᱢᱟᱨᱟᱣ ᱞᱟᱹᱜᱤᱫ ᱫᱟᱹᱵᱤ ᱠᱚ ᱨᱟᱠᱟᱵ ᱞᱮᱫᱟ᱾ ᱚᱫᱽᱫᱷᱚᱠᱠᱷᱚ ᱫᱚ ᱵᱤᱨᱳᱫᱷᱤ ᱴᱷᱮᱱ ᱠᱩᱠᱞᱤ ᱛᱮᱞᱟ ᱟᱠᱷᱲᱟ ᱪᱟᱞᱟᱣ ᱦᱚᱪᱚ ᱟᱱ ᱢᱮᱱᱛᱮ ᱱᱮᱦᱚᱨ ᱮ ᱫᱚᱦᱚ ᱞᱮᱫᱟ᱾ ᱪᱟᱥ ᱰᱤᱯᱟᱨᱴ ᱢᱚᱱᱛᱨᱤ ᱥᱤᱵᱨᱟᱡᱽ ᱪᱳᱣᱦᱟᱱ ᱦᱚᱸ ᱪᱟᱹᱥᱤ ᱠᱚᱣᱟᱜ ᱟᱱᱟᱴ ᱮᱴᱠᱮᱴᱚᱬᱮ ᱜᱟᱯᱟᱞᱢᱟᱨᱟᱣ ᱞᱟᱹᱜᱤᱫ ᱜᱚᱲᱚ ᱥᱚᱯᱚᱦᱚᱫ ᱮ ᱠᱷᱚᱡᱽ ᱞᱮᱫᱟ, ᱢᱮᱱᱠᱷᱟᱱ ᱜᱩᱞᱢᱟᱞ ᱵᱟᱝ ᱛᱷᱤᱨᱚᱜ ᱠᱟᱱ ᱨᱮ ᱛᱤᱠᱤᱱ 12 ᱵᱟᱡᱟᱜ ᱦᱟᱹᱵᱤᱡ ᱫᱩᱯᱲᱩᱵ ᱠᱚ ᱛᱷᱩᱠᱟᱹᱢ ᱫᱚᱦᱚ ᱞᱮᱫᱟ᱾ ᱱᱚᱛᱮ ᱵᱤᱨᱳᱫᱷᱤ ᱠᱚᱣᱟᱜ ᱜᱩᱞᱢᱟᱞ ᱠᱷᱟᱹᱛᱤᱨ ᱨᱟᱡᱽᱡᱚ ᱥᱚᱵᱷᱟ ᱨᱮᱭᱟᱜ ᱫᱩᱯᱲᱩᱵ ᱦᱚᱸ 12 ᱵᱟᱡᱟᱜ ᱫᱷᱟᱹᱵᱤᱡ ᱛᱷᱩᱠᱟᱹᱢ ᱛᱟᱦᱮᱸ ᱠᱟᱱᱟ᱾ ᱵᱤᱦᱟᱨ ᱨᱮᱭᱟᱜ ᱵᱷᱳᱴᱟᱨ ᱛᱟᱹᱞᱤᱠᱟ ᱥᱩᱫᱷᱟᱹᱨ ᱦᱟᱞᱚ ᱡᱩᱫᱟᱹ ᱡᱩᱫᱟᱹ ᱤᱥᱩ ᱞᱟᱹᱭᱛᱮ ᱵᱤᱨᱳᱫᱷᱤ ᱥᱚᱦᱮᱫ ᱠᱚᱣᱟᱜ ᱢᱩᱞᱛᱩᱵᱤ ᱯᱨᱚᱥᱛᱟᱵ ᱠᱷᱟᱨᱤᱡ ᱮᱱ ᱠᱷᱟᱱ ᱩᱱᱠᱩ ᱫᱚ ᱜᱳᱞᱢᱟᱞ ᱮᱦᱚᱵ ᱠᱮᱫᱟ ᱠᱚ᱾ ᱚᱱᱟ ᱛᱟᱭᱚᱢ ᱰᱮᱯᱩᱴᱤ ᱪᱮᱭᱟᱨᱢᱮᱱ ᱦᱚᱨᱵᱚᱝᱥᱚ ᱫᱩᱯᱲᱩᱵ ᱫᱚᱭ ᱛᱷᱩᱠᱟᱹᱢ ᱫᱚᱦᱚ ᱞᱮᱫᱟ᱾ ᱵᱤᱫᱷᱟᱱ ᱥᱚᱵᱷᱟ ᱵᱟᱪᱷᱱᱟᱣ ᱢᱟᱲᱟᱝ ᱟᱛᱳ ᱚᱲᱟᱜ ᱥᱟᱶᱛᱮ ᱰᱤᱦᱟᱹᱛᱤ ᱮᱞᱟᱠᱟ ᱨᱮ ᱥᱚᱨᱠᱟᱨᱤ ᱯᱟᱱᱛᱷᱟ ᱥᱟᱶᱛᱮ ᱯᱚᱨᱤᱥᱮᱵᱟ ᱞᱟᱹᱭᱛᱮ ᱦᱚᱲ ᱠᱚᱣᱟᱜ ᱚᱵᱷᱟᱵᱽ ᱞᱟᱹᱞᱤᱥ ᱟᱸᱡᱚᱢ ᱞᱟᱹᱜᱤᱫ ᱯᱚᱱᱚᱛ ᱥᱚᱨᱠᱟᱨ ᱱᱟᱣᱟ ᱯᱟᱱᱛᱷᱟᱭ ᱥᱟᱵ ᱟᱠᱟᱫᱟ᱾ ᱱᱚᱵᱟᱱᱱᱚ ᱨᱮ ᱛᱮᱦᱮᱧ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱟᱢᱟᱫᱮᱨ ᱯᱟᱲᱟ ᱟᱢᱟᱫᱮᱨ ᱥᱚᱢᱟᱫᱷᱟᱱ ᱧᱩᱛᱩᱢᱟᱱᱟᱜ ᱱᱚᱣᱟ ᱠᱟᱹᱢᱤ ᱦᱚᱨᱟ ᱨᱮᱭᱟᱜ ᱠᱟᱛᱷᱟᱭ ᱩᱪᱷᱟᱹᱱ ᱥᱚᱫᱚᱨ ᱟᱠᱟᱫᱟ᱾ ᱫᱟᱨᱟᱭ ᱠᱟᱱ 2 ᱟᱜᱚᱥᱴ ᱠᱷᱚᱱᱟᱜ 2 ᱪᱟᱸᱫᱚ ᱞᱟᱹᱜᱤᱫ ᱱᱚᱣᱟ ᱩᱫᱽᱡᱳᱜᱽ ᱫᱚ ᱪᱟᱹᱞᱩᱜᱼᱟ᱾ ᱯᱚᱱᱚᱛ ᱨᱮᱭᱟᱜ 8000 ᱵᱷᱳᱴ ᱟᱛᱟᱝ ᱛᱟᱞᱢᱟ ᱵᱷᱤᱛᱨᱤ ᱨᱮ ᱯᱮ ᱯᱮ ᱜᱚᱴᱟᱝ ᱠᱮᱱᱫᱨᱚ ᱟᱛᱮ ᱢᱤᱫᱴᱟᱝ ᱠᱟᱛᱮ ᱟᱠᱷᱲᱟ ᱥᱮ ᱥᱤᱵᱤᱨ ᱛᱮᱭᱟᱨ ᱨᱟᱠᱟᱵᱚᱜᱼᱟ᱾ ᱚᱱᱟ ᱟᱠᱷᱲᱟ ᱨᱮ ᱥᱚᱨᱠᱟᱨᱤ ᱚᱯᱷᱤᱥᱟᱨ ᱠᱚ ᱫᱟᱜ ᱥᱟᱨᱵᱷᱟᱨ, ᱵᱤᱡᱽᱞᱤ ᱵᱟᱹᱛᱤ ᱦᱟᱞᱚ, ᱡᱩᱫᱟᱹ ᱡᱩᱫᱟᱹ ᱞᱮᱠᱟᱱ ᱟᱱᱟᱴ ᱞᱟᱹᱭᱛᱮ ᱠᱟᱛᱷᱟ ᱠᱚ ᱟᱸᱡᱚᱢᱟ ᱟᱨ ᱠᱚ ᱥᱚᱞᱦᱮᱭᱟ᱾ ᱚᱱᱟ ᱠᱷᱟᱹᱛᱤᱨ ᱵᱩᱛᱷ ᱯᱤᱪᱷᱤ 10 ᱞᱟᱠᱷ ᱴᱟᱠᱟ ᱠᱟᱛᱮ ᱦᱩᱰᱟᱹᱣ ᱟᱠᱟᱱᱟ᱾ ᱚᱱᱟ ᱯᱟᱱᱛᱷᱟ ᱨᱮ 8000 ᱠᱟᱨᱳᱲ ᱴᱟᱠᱟ ᱠᱷᱚᱨᱚᱪᱚᱜᱼᱟ᱾ ᱢᱟᱹᱱ ᱥᱟᱞᱟᱜ ᱪᱟᱹᱠᱨᱤ ᱵᱟᱦᱟᱞᱤ ᱨᱩᱣᱟᱹᱲ ᱨᱮᱭᱟᱜ ᱫᱟᱹᱵᱤ ᱟᱛᱮ ᱛᱮᱦᱮᱧ ᱠᱷᱚᱱᱟᱜ ᱫᱤᱞᱞᱤ ᱨᱮ ᱫᱷᱚᱨᱱᱟ ᱨᱮᱠᱚ ᱫᱩᱲᱩᱵ ᱟᱠᱟᱱᱟ ᱪᱟᱹᱠᱨᱤ ᱠᱚ ᱟᱫ ᱟᱠᱟᱫ ᱡᱳᱜᱽᱜᱚ ᱢᱟᱪᱮᱛ ᱢᱟᱪᱮᱛᱟᱹᱱᱤ ᱠᱚ᱾ ᱡᱳᱜᱽᱜᱚ ᱥᱤᱠᱠᱷᱚᱠ ᱥᱤᱠᱠᱷᱤᱠᱟ ᱚᱫᱷᱤᱠᱟᱨ ᱢᱚᱧᱪᱚ ᱨᱮᱱ ᱟᱹᱭᱩᱨᱤᱡ ᱢᱮᱦᱵᱩᱵ ᱢᱚᱱᱰᱚᱞ ᱞᱟᱹᱭ ᱟᱠᱟᱫᱟᱭ, ᱥᱟᱹᱨᱫᱤ ᱢᱟᱦᱟ ᱦᱟᱹᱵᱤᱡ ᱫᱤᱞᱞᱤ ᱨᱮᱭᱟᱜ ᱨᱟᱢᱞᱤᱞᱟ ᱰᱟᱹᱦᱤ ᱨᱮ ᱩᱱᱠᱩ ᱫᱚ ᱫᱷᱚᱨᱱᱟ ᱠᱟᱹᱢᱤᱦᱚᱨᱟ ᱠᱚ ᱥᱟᱯᱲᱟᱣ ᱟᱠᱟᱫᱟ᱾ ᱚᱱᱟ ᱥᱟᱶ ᱥᱟᱶᱛᱮ ᱨᱟᱥᱴᱨᱚᱯᱚᱛᱤ, ᱢᱟᱨᱟᱝ ᱢᱚᱱᱛᱨᱤ ᱥᱟᱶᱛᱮ ᱞᱳᱠᱥᱚᱵᱷᱟ ᱨᱮᱱ ᱚᱫᱽᱫᱷᱚᱠᱠᱷᱚ ᱴᱷᱮᱱ ᱟᱠᱚᱣᱟᱜ ᱫᱟᱹᱵᱤ ᱥᱟᱠᱟᱢ ᱠᱚ ᱪᱟᱞᱟ ᱢᱮᱱᱛᱮ ᱵᱟᱲᱟᱭ ᱠᱟᱱᱟ᱾ ᱥᱟᱹᱨᱫᱤ ᱢᱟᱦᱟ ᱦᱤᱞᱳᱜ ᱠᱷᱚᱱ ᱜᱮ ᱫᱤᱞᱞᱤ ᱯᱨᱮᱥ ᱠᱞᱟᱵᱽ ᱨᱮ ᱱᱟᱜᱚᱨᱤᱠ ᱥᱚᱢᱟᱡᱽ ᱨᱮᱱ ᱢᱟᱲᱛᱮ ᱠᱚ ᱥᱟᱶᱛᱮ ᱜᱚᱱᱚ ᱠᱚᱱᱵᱷᱮᱱᱥᱚᱱ ᱨᱮᱠᱚ ᱥᱮᱞᱮᱫᱚᱜᱼᱟ᱾ ᱥᱠᱩᱞ ᱥᱟᱨᱵᱷᱤᱥ ᱠᱚᱢᱤᱥᱚᱱᱟᱜ ᱱᱟᱣᱟ ᱵᱟᱦᱟᱞᱤ ᱵᱤᱱᱤᱰ ᱨᱮ ᱱᱮᱦᱚᱨ ᱨᱮᱭᱟᱜ ᱚᱠᱛᱮ ᱢᱟᱦᱟ ᱦᱚᱞᱟ ᱢᱩᱪᱟᱹᱫ ᱟᱠᱟᱱᱟ᱾ ᱵᱟᱝ ᱨᱮᱦᱚᱸ 6 ᱞᱟᱠᱷ ᱵᱤᱰᱟᱹᱦᱤ ᱱᱮᱦᱚᱨ ᱥᱟᱠᱟᱢ ᱠᱚ ᱡᱚᱢᱟ ᱟᱠᱟᱫᱟ ᱢᱮᱱᱛᱮ ᱮᱥᱮᱥᱥᱤ ᱯᱟᱦᱴᱟ ᱠᱷᱚᱱᱟᱜ ᱵᱟᱲᱟᱭ ᱧᱟᱢ ᱟᱠᱟᱱᱟ᱾ ᱦᱚᱲᱢᱚ ᱵᱟᱹᱲᱤᱡ ᱞᱮᱠᱟᱱ ᱡᱩᱫᱟᱹ ᱡᱩᱫᱟᱹ ᱟᱱᱟᱴ ᱮᱴᱠᱮᱴᱚᱬᱮ ᱠᱷᱟᱹᱛᱤᱨ 3 ᱡᱚᱱᱟ ᱢᱟᱪᱮᱛ ᱢᱟᱪᱮᱛᱟᱹᱱᱤ ᱱᱮᱦᱚᱨ ᱥᱟᱠᱟᱢ ᱵᱟᱝ ᱠᱚ ᱡᱚᱢᱟ ᱟᱠᱟᱫᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ 16 ᱡᱩᱱ ᱠᱷᱚᱱᱟᱜ ᱱᱮᱦᱚᱨ ᱥᱟᱠᱟᱢ ᱡᱚᱢᱟ ᱨᱮᱭᱟᱜ ᱠᱟᱹᱢᱤ ᱮᱦᱚᱵ ᱞᱮᱱᱟ᱾ ᱯᱳᱭᱞᱳ ᱠᱷᱮᱯ ᱨᱮ ᱱᱮᱦᱚᱨ ᱥᱟᱠᱟᱢ ᱡᱚᱢᱟ ᱨᱮᱭᱟᱜ ᱢᱩᱪᱟᱹᱫ ᱢᱟᱦᱟ ᱱᱮᱰᱟᱞ ᱛᱟᱦᱮᱸ ᱠᱟᱱᱟ 14 ᱡᱩᱞᱟᱭ᱾ ᱚᱱᱟ ᱨᱮᱭᱟᱜ ᱚᱠᱛᱮ ᱢᱟᱦᱟ ᱵᱟᱲᱦᱟᱣ ᱠᱟᱛᱮ 21 ᱡᱩᱞᱟᱭ ᱫᱚᱦᱚ ᱦᱩᱭ ᱞᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱧᱟᱯᱟᱢ ᱨᱚᱯᱚᱲ ᱟᱠᱷᱲᱟ ᱨᱮ ᱧᱩᱢᱟᱱ ᱥᱮᱨᱮᱧ ᱨᱩᱥᱤᱠᱟ ᱥᱤᱝᱨᱟᱹᱭ ᱥᱚᱨᱮᱱ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ᱾ ᱠᱩᱠᱞᱤ ᱨᱮᱫᱚ ᱥᱩᱛᱚᱞᱟᱞ ᱥᱚᱨᱮᱱ᱾ ᱛᱮᱦᱮᱧ ᱥᱟᱱᱛᱟᱲᱤ ᱟᱠᱷᱲᱟ ᱨᱮ ᱟᱯᱮ ᱠᱚ ᱛᱟᱞᱟᱨᱮ ᱱᱮᱣᱛᱟ ᱟᱠᱟᱫ ᱮᱭᱟ ᱩᱱᱤ ᱢᱟᱱᱚᱛᱟᱱ ᱥᱤᱝᱨᱟᱹᱭ ᱥᱚᱨᱮᱱ, ᱚᱠᱚᱭ ᱫᱚ ᱧᱩᱛᱩᱢᱟᱱ ᱥᱮᱨᱮᱧ ᱵᱟᱰᱚᱦᱤ, ᱥᱮᱨᱮᱧ ᱠᱟᱹᱨᱤᱜᱚᱞ, ᱢᱤᱭᱩᱡᱤᱠ ᱰᱟᱭᱨᱮᱠᱴᱚᱨ ᱠᱟᱱᱟᱭ᱾ ᱟᱨ ᱩᱱᱤᱭᱟᱜ ᱥᱮᱨᱮᱧ ᱠᱚᱫᱚ ᱡᱟᱹᱱᱤᱡ ᱥᱳᱥᱟᱞ ᱢᱤᱰᱤᱭᱟ ᱠᱚ ᱫᱟᱨᱟᱭ ᱛᱮ, ᱥᱤᱰᱤ ᱫᱟᱨᱟᱭ ᱛᱮ, ᱠᱮᱥᱮᱴ ᱫᱟᱨᱟᱭ ᱛᱮ, ᱮᱞᱵᱟᱢ ᱠᱚ ᱫᱟᱨᱟᱭ ᱛᱮ, ᱟᱨ ᱵᱟᱝ ᱦᱤᱱᱟᱹ ᱱᱤᱭᱟᱹ ᱯᱞᱟᱴᱯᱷᱚᱨᱢ ᱠᱚ ᱦᱚᱛᱮ ᱛᱮ ᱡᱟᱣᱜᱮ ᱯᱮ ᱟᱸᱡᱚᱢ ᱟᱹᱜᱩᱭᱮᱫᱟ᱾ ᱩᱱᱤ ᱥᱤᱝᱨᱟᱹᱭ ᱥᱚᱨᱮᱱ ᱜᱚᱢᱠᱮ ᱜᱮ ᱫᱚᱦᱲᱟ ᱛᱮ ᱥᱟᱹᱜᱩᱱ ᱫᱟᱨᱟᱢᱮ ᱠᱟᱱᱟ ᱥᱟᱱᱛᱟᱲᱤ ᱟᱠᱷᱲᱟ ᱨᱮ᱾ ᱢᱟ ᱥᱚᱨᱮᱱ ᱜᱚᱢᱠᱮ, ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱫᱚᱦᱲᱟ ᱛᱮ ᱥᱟᱹᱜᱩᱱ ᱫᱟᱨᱟᱢ, ᱢᱟ ᱡᱚᱦᱟᱨ᱾ ᱡᱚᱦᱟᱨ ᱜᱮ᱾ ᱯᱟᱹᱦᱤᱞᱟᱜ ᱡᱟᱦᱟᱸ ᱦᱤᱸᱥ ᱩᱪᱷᱟᱹᱱ ᱟᱠᱟᱱ ᱫᱚ, ᱤᱱᱟᱹᱨᱮ ᱠᱮᱥᱮᱴ ᱵᱟᱵᱚᱫ ᱛᱮᱞᱟᱝ ᱜᱟᱞᱢᱟᱨᱟᱜ ᱠᱟᱱ ᱛᱟᱦᱮᱱᱟ᱾ ᱟᱢᱟᱜ ᱛᱚ ᱢᱤᱫᱴᱮᱱ ᱥᱮᱨᱮᱧ ᱨᱮᱠᱚᱨᱰᱤᱝ ᱨᱮᱱᱟᱜ ᱢᱤᱫᱴᱮᱱ ᱥᱴᱩᱰᱤᱭᱳ ᱦᱚᱸ ᱢᱮᱱᱟᱜ ᱟᱠᱟᱫᱼᱟ᱾ ᱚᱸᱰᱮ ᱠᱷᱚᱱ ᱟᱹᱰᱤ ᱟᱭᱢᱟ ᱥᱮᱨᱮᱧ, ᱥᱤᱰᱤ ᱠᱚ, ᱠᱮᱥᱮᱴ ᱠᱚ, ᱚᱰᱤᱭᱳ ᱟᱠᱟᱨ ᱛᱮ ᱫᱤᱥᱚᱢ ᱦᱚᱲ ᱠᱚ ᱟᱸᱡᱚᱢ ᱟᱠᱟᱫᱼᱟ᱾ ᱟᱫᱚ ᱱᱚᱜᱼᱚ ᱱᱚᱣᱟ ᱦᱩᱫᱤᱥ ᱪᱮᱫ ᱞᱮᱠᱟᱨᱮ ᱦᱮᱡ ᱟᱫ ᱢᱮᱭᱟ? ᱱᱚᱣᱟ ᱫᱚ ᱚᱱᱮ ᱦᱮᱱᱟᱜ ᱢᱟᱲᱟᱝᱟᱜ ᱮᱯᱤᱥᱳᱰ ᱨᱮ ᱜᱟᱞᱚᱪ ᱞᱮᱱ ᱞᱮᱠᱟ, ᱠᱳᱞᱠᱟᱛᱟ ᱨᱮ ᱡᱚᱠᱷᱚᱱᱤᱧ ᱛᱟᱦᱮᱸ ᱠᱟᱱᱟ, ᱤᱧ ᱱᱚᱣᱟ ᱴᱩᱠᱩᱧ, ᱱᱤᱭᱟᱹ ᱫᱩᱧ ᱯᱷᱤᱞ ᱠᱮᱜᱼᱟ ᱡᱮ ᱫᱤᱠᱩᱣᱟᱜ ᱵᱷᱮᱜᱟᱨ ᱞᱮᱠᱟᱛᱮ ᱩᱱᱠᱩᱣᱟᱜ ᱩᱛᱱᱟᱹᱣ ᱢᱮᱱᱟᱜᱼᱟ, ᱵᱷᱮᱜᱟᱨ ᱞᱮᱠᱟᱛᱮ ᱩᱱᱠᱩᱣᱟᱜ ᱯᱷᱚᱨᱢᱮᱴ ᱢᱮᱱᱟᱜᱼᱟ, ᱟᱵᱚ ᱫᱚ ᱪᱮᱫᱟᱜ ᱚᱱᱠᱟ ᱵᱟᱝᱟ? ᱱᱚᱜᱼᱚ ᱱᱚᱣᱟ ᱢᱤᱫᱴᱟᱝ ᱢᱚᱱᱮᱨᱮ ᱠᱩᱠᱞᱤ ᱵᱟᱨ ᱵᱟᱨ ᱦᱮᱡ ᱟᱠᱟᱱ ᱜᱮᱭᱟ᱾ ᱟᱫᱚ ᱤᱧ ᱡᱚᱠᱷᱚᱱ ᱜᱮ ᱱᱟᱦᱟᱜ ᱱᱚᱣᱟ ᱨᱮᱠᱚᱨᱰᱤᱝ ᱠᱚᱧ ᱮᱦᱚᱵ ᱠᱮᱜᱼᱟ, ᱢᱟᱱᱮ ᱯᱷᱮᱢᱟᱥ ᱚᱰᱤᱭᱳ ᱡᱟᱦᱟᱸ ᱫᱚ ᱵᱟᱸᱥᱵᱤᱲᱤ ᱨᱮ ᱛᱟᱦᱮᱸ ᱠᱟᱱᱟ, ᱚᱸᱰᱮ ᱨᱟᱡᱽᱠᱩᱢᱟᱨ ᱫᱟᱥ ᱢᱮᱱᱛᱮ ᱟᱹᱰᱤ ᱢᱟᱨᱮ ᱥᱟᱣᱩᱱᱰ ᱤᱧᱡᱤᱱᱤᱭᱟᱨ ᱠᱟᱱᱟᱭ᱾ ᱟᱫᱚ ᱩᱱᱤᱭᱟᱜ ᱥᱴᱩᱰᱤᱭᱳ ᱨᱮᱜᱮ ᱠᱟᱹᱢᱤ ᱛᱟᱦᱮᱸᱫ ᱞᱮ ᱮᱛᱚᱦᱚᱵ ᱥᱚᱢᱚᱭ ᱫᱚ, ᱞᱚᱠᱷᱚᱱ ᱫᱟ ᱛᱮᱞᱮ ᱟᱨᱠᱤ, ᱞᱚᱠᱷᱚᱱ ᱫᱟ, ᱛᱚᱨᱩᱱ ᱫᱟ᱾ ᱛᱟᱭᱚᱢ ᱛᱮ ᱩᱱᱤ ᱨᱟᱡᱽᱠᱩᱢᱟᱨ ᱫᱟ ᱤᱧ ᱫᱚ ᱟᱫᱚ ᱢᱟᱱᱮ ᱥᱴᱩᱰᱤᱭᱳ ᱞᱟᱹᱜᱤᱫ ᱮ ᱞᱟᱹᱭᱟ, ᱡᱩᱫᱤ ᱟᱡ ᱢᱤᱫ ᱜᱷᱟᱹᱲᱤᱡ ᱜᱟᱱ ᱵᱟᱦᱨᱮ ᱥᱮᱱᱮ ᱪᱟᱞᱟᱣ ᱜᱚᱫᱚᱜᱼᱟ, ᱟᱫᱚᱭ ᱢᱤᱛᱟᱹᱧᱟ, "ᱢᱟ ᱥᱤᱝᱨᱟᱹᱭ, ᱱᱚᱣᱟ ᱟᱢ ᱠᱟᱹᱴᱤᱡ ᱪᱟᱹᱞᱩ ᱦᱟᱛᱟᱲ, ᱨᱮᱠᱚᱨᱰᱤᱝ ᱦᱟᱛᱟᱲ ᱢᱮ᱾" ᱟᱫᱚ ᱤᱧ ᱚᱱᱟ ᱥᱴᱩᱰᱤᱭᱳᱭ ᱟᱲᱟᱜ ᱤᱫᱤᱭᱟᱹᱧᱟ, ᱦᱮᱸ, ᱟᱲᱟᱜ ᱠᱟᱣᱫᱤᱧᱟᱭ᱾ ᱩᱱᱤ ᱦᱚᱸ ᱟᱹᱰᱤ ᱜᱟᱱ ᱤᱧ ᱞᱟᱹᱜᱤᱫ ᱛᱮ, ᱩᱱᱤ ᱢᱟᱱᱮ ᱤᱧ ᱠᱷᱟᱹᱛᱤᱨ ᱛᱮ ᱟᱹᱰᱤ ᱜᱟᱱ ᱠᱚᱱᱴᱨᱤᱵᱤᱭᱩᱥᱚᱱ ᱢᱮᱱᱟᱜ ᱛᱟᱭᱟ, ᱤᱱᱰᱟᱭᱨᱮᱠᱴᱞᱤ ᱦᱩᱭᱩᱜ, ᱡᱟᱦᱟᱸ ᱞᱮᱠᱟ ᱠᱟᱛᱮ ᱦᱩᱭᱩᱜ, ᱤᱧ ᱚᱱᱟ ᱠᱚ ᱥᱟᱵ ᱫᱟᱵ ᱨᱮᱱᱟᱜ ᱥᱩᱡᱳᱜᱽ ᱤᱧ ᱧᱟᱢᱟ᱾ ᱟᱨ ᱚᱱᱟ ᱥᱚᱢᱚᱭ ᱫᱚ ᱢᱮᱥᱤᱱ ᱠᱚᱫᱚ ᱟᱭᱢᱟ ᱟᱭᱢᱟ ᱫᱟᱢ, ᱢᱤᱢᱤᱫᱴᱟᱝ ᱨᱮᱠᱚᱨᱰᱤᱝ ᱢᱮᱥᱤᱱ᱾ ᱱᱤᱛᱚᱜ ᱜᱮᱥᱮ ᱰᱤᱡᱤᱴᱟᱞ ᱦᱮᱡ ᱠᱟᱛᱮ ᱚᱱᱟ ᱠᱚ ᱟᱹᱰᱤ ᱥᱚᱦᱚᱡ, ᱦᱳᱭ, ᱥᱚᱨᱯᱷᱟ ᱧᱚᱜ ᱠᱟᱱᱟ᱾ ᱤᱱᱟᱹ ᱥᱚᱢᱚᱭ ᱫᱚ ᱚᱱᱟ ᱠᱚ ᱠᱤᱨᱤᱧ ᱫᱟᱲᱮᱭᱟᱜ ᱞᱮᱠᱟᱱᱟᱜ ᱟᱵᱚᱣᱟᱜ ᱫᱚ ᱵᱟᱝ ᱛᱟᱦᱮᱸ ᱠᱟᱱᱟ᱾ ᱚᱱᱟ ᱴᱳᱴᱟᱞ ᱥᱮᱴᱟᱯ ᱡᱩᱫᱤ ᱥᱴᱩᱰᱤᱭᱳ ᱨᱮᱭᱟᱜ ᱵᱚᱱ ᱞᱮᱠᱷᱟᱭᱟ, ᱟᱹᱰᱤ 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 ᱞᱟᱠᱷ ᱴᱟᱠᱟ ᱨᱮᱭᱟᱜ ᱠᱷᱚᱨᱚᱪᱚᱜᱼᱟ᱾ ᱢᱮᱱᱠᱷᱟᱱ ᱤᱧ ᱡᱟᱦᱟᱸ ᱥᱚᱢᱚᱭᱤᱧ ᱮᱦᱚᱵ ᱟᱠᱟᱫ, ᱚᱱᱟ ᱥᱚᱢᱚᱭ ᱫᱚ ᱰᱤᱡᱤᱴᱟᱞ ᱵᱚᱞᱚᱱ ᱠᱟᱱᱟ, ᱢᱟᱱᱮ ᱠᱚᱢᱯᱤᱭᱩᱴᱟᱨ ᱦᱟᱞᱮ ᱜᱮ ᱮᱦᱚᱵ ᱟᱠᱟᱱᱟ᱾ ᱤᱧᱟᱹᱜ ᱢᱤᱫᱴᱟᱝ ᱵᱚᱨᱟᱵᱚᱨ ᱜᱮ ᱢᱤᱫᱴᱟᱝ ᱠᱩᱠᱢᱩ ᱛᱟᱦᱮᱸ ᱠᱟᱱᱟ ᱴᱮᱠᱱᱳᱞᱚᱡᱤ ᱥᱚᱵ ᱥᱚᱢᱚᱭ ᱮᱰᱚᱯᱴ ᱨᱮᱱᱟᱜ᱾ ᱱᱚᱣᱟ ᱢᱤᱫᱴᱟᱝ ᱤᱧᱟᱹᱜ ᱱᱤᱥᱟᱹ ᱠᱟᱱᱟ ᱚᱱᱟ ᱥᱚᱢᱚᱭ ᱨᱮ᱾ ᱟᱫᱚ ᱚᱱᱮ ᱯᱷᱟᱥᱴ ᱴᱟᱭᱤᱢ ᱠᱚᱢᱯᱤᱭᱩᱴᱟᱨ ᱩᱰᱩᱠ ᱠᱟᱱᱟ, ᱤᱧ ᱡᱟᱦᱟᱸ ᱞᱮᱠᱟ ᱛᱮᱜᱮ ᱯᱩᱭᱥᱟᱹ ᱠᱚ ᱡᱚᱴᱟᱣ ᱠᱟᱛᱮ ᱯᱷᱟᱥᱴ ᱨᱮᱜᱮ ᱤᱧ ᱱᱚᱰᱮ ᱠᱳᱞᱠᱟᱛᱟ ᱦᱮᱡ ᱠᱟᱛᱮ ᱠᱚᱢᱯᱤᱭᱩᱴᱟᱨ ᱤᱧ ᱠᱤᱨᱤᱧ ᱠᱟᱜᱼᱟ ᱟᱹᱰᱤ ᱰᱷᱮᱨ ᱴᱟᱠᱟ ᱛᱮ ᱩᱱ ᱥᱚᱢᱚᱭ ᱨᱮ᱾ ᱮᱨᱟᱣᱩᱱᱰ 50,000 ᱜᱟᱱ ᱴᱟᱠᱟ ᱛᱮ ᱚᱱᱮ ᱡᱮᱧ ᱦᱟᱛᱟᱣ ᱠᱮᱫ, ᱦᱟᱛᱟᱣ ᱯᱚᱨᱮ ᱵᱚᱦᱚᱜ ᱤᱧ ᱞᱟᱜᱟᱣ ᱠᱮᱫ ᱪᱮᱫ ᱞᱮᱠᱟᱛᱮ ᱨᱮᱠᱚᱨᱰᱤᱝ ᱠᱚᱨᱟᱣ ᱜᱟᱱᱚᱜᱼᱟ ᱠᱚᱢᱯᱤᱭᱩᱴᱟᱨ ᱛᱮ᱾ ᱟᱨ ᱤᱱᱟᱹ ᱥᱚᱢᱚᱭ ᱫᱚ ᱠᱚᱢᱯᱤᱭᱩᱴᱟᱨ ᱛᱮ ᱨᱮᱠᱚᱨᱰᱤᱝ ᱫᱚ ᱵᱟᱝ ᱮᱵᱮᱞᱮᱵᱮᱞ ᱛᱟᱦᱮᱸ ᱠᱟᱱᱟ᱾ ᱱᱟᱣᱟ ᱱᱟᱣᱟ ᱩᱱ ᱥᱚᱢᱚᱭ ᱥᱚᱯᱷᱴᱣᱮᱭᱟᱨ ᱠᱚ ᱚᱱᱟ ᱠᱤᱪᱷᱩ ᱠᱤᱪᱷᱩ ᱠᱚ ᱮᱢ ᱞᱮᱫ ᱛᱟᱦᱮᱸᱫ᱾ ᱢᱟᱱᱮ ᱠᱚᱢᱯᱤᱭᱩᱴᱟᱨ ᱦᱮᱡ ᱯᱚᱨᱮ ᱠᱷᱚᱱᱟᱜ ᱜᱮ ᱚᱰᱤᱭᱳ ᱞᱟᱭᱤᱱ ᱨᱮᱱᱟᱜ ᱠᱟᱹᱢᱤ ᱫᱚᱧ ᱮᱦᱚᱵ ᱠᱮᱜᱼᱟ᱾ ᱮᱦᱚᱵ ᱯᱚᱨᱮ ᱡᱚᱠᱷᱚᱱ ᱨᱟᱡᱽᱠᱩᱢᱟᱨ ᱫᱟ ᱴᱷᱮᱱ ᱢᱟᱱᱮ ᱱᱟᱣᱟ ᱥᱴᱩᱰᱤᱭᱳᱧ ᱪᱟᱞᱟᱜ ᱛᱟᱦᱮᱸᱫ, ᱩᱱᱤ ᱞᱟᱹᱭᱟ, "ᱥᱤᱝᱨᱟᱹᱭ, ᱚᱱᱟ ᱠᱚᱢ ᱠᱟᱹᱢᱤᱭᱟ, ᱚᱱᱟ ᱫᱚ ᱯᱨᱚᱯᱷᱮᱥᱚᱱᱟᱞ ᱫᱚ ᱵᱟᱝ ᱠᱟᱱᱟ᱾ ᱚᱱᱟ ᱠᱚᱫᱚ ᱢᱟᱱᱮ ᱚᱱᱟ ᱞᱮᱵᱮᱞ ᱫᱚ ᱵᱟᱝ ᱠᱟᱹᱢᱤ, ᱚᱱᱟ ᱠᱚᱫᱚ ᱜᱤᱫᱽᱨᱟᱹ ᱠᱷᱮᱞᱟ ᱞᱮᱠᱟ ᱦᱩᱭᱩᱜᱼᱟ᱾" ᱟᱡ ᱮ ᱢᱮᱱᱮᱫ ᱨᱮᱦᱚᱸ, ᱤᱧᱟᱹᱜ ᱩᱱ ᱥᱚᱢᱚᱭ ᱵᱤᱞᱤᱯ ᱛᱟᱦᱮᱸ ᱠᱟᱱᱟ, ᱟᱜᱟᱢ ᱫᱤᱱ ᱫᱚ ᱱᱟᱜ ᱱᱚᱣᱟ ᱱᱟᱜ ᱰᱤᱡᱤᱴᱟᱞ ᱨᱮ ᱦᱤᱡᱩᱜ ᱠᱟᱱᱟ, ᱩᱱ ᱥᱚᱢᱚᱭ ᱫᱚ ᱟᱹᱣᱨᱤ ᱦᱤᱡᱩᱜᱼᱟ᱾ ᱢᱮᱱᱠᱷᱟᱱ ᱥᱟᱹᱨᱤᱜᱮ ᱞᱟᱠᱞᱤ ᱵᱟᱹᱭ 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 ᱛᱮ ᱰᱤᱡᱤᱴᱟᱞ ᱱᱚᱝᱠᱟ ᱦᱮᱡ ᱮᱱᱟ᱾ ᱤᱧ ᱤᱱᱟᱹ ᱛᱟᱭᱚᱢ ᱵᱷᱩᱵᱽᱱᱮᱥᱚᱨ ᱨᱮ, ᱠᱚᱴᱚᱠ ᱨᱮ ᱨᱮᱠᱚᱨᱰᱤᱝ ᱤᱧ ᱪᱟᱞᱟᱣ ᱠᱟᱱᱟ ᱥᱟᱨᱛᱷᱚᱠ ᱥᱴᱩᱰᱤᱭᱳ᱾ ᱧᱮᱞᱟᱹᱧ ᱚᱸᱰᱮ ᱫᱚ ᱠᱚᱢᱯᱤᱭᱩᱴᱟᱨ ᱠᱚ ᱛᱮ ᱴᱳᱴᱟᱞ ᱠᱟᱹᱢᱤ ᱦᱩᱭᱩᱜ ᱠᱟᱱᱟ᱾ ᱟᱪᱪᱷᱟ, ᱱᱚᱜᱼᱚ ᱱᱚᱣᱟ ᱡᱟᱦᱟᱸ ᱠᱟᱹᱢᱤᱢ ᱮᱦᱚᱵ ᱠᱮᱫ ᱫᱚ, ᱱᱚᱣᱟ ᱫᱚ ᱯᱩᱨᱟᱹᱯᱩᱨᱤ ᱴᱮᱠᱱᱤᱠᱮᱞ ᱠᱟᱹᱢᱤ ᱠᱟᱱᱟ ᱛᱚ? ᱴᱮᱠᱱᱤᱠᱮᱞ, ᱦᱳᱭ, ᱦᱳᱭ᱾ ᱟᱫᱚ ᱱᱚᱣᱟ ᱠᱚ ᱵᱟᱵᱚᱫ ᱛᱮ ᱡᱟᱦᱟᱱᱟᱜ ᱚᱱᱠᱟᱱᱟᱜ ᱴᱨᱮᱱᱤᱝ ᱠᱚᱢ ᱦᱟᱛᱟᱣ ᱞᱮᱫᱼᱟ? ᱵᱟᱝ ᱜᱮ, ᱴᱨᱮᱱᱤᱝ ᱫᱚ ᱵᱟᱹᱧ ᱦᱟᱛᱟᱣ ᱟᱠᱟᱫᱼᱟ᱾ ᱴᱨᱮᱱᱤᱝ ᱫᱚ ᱠᱚᱢᱯᱤᱭᱩᱴᱟᱨ ᱫᱚ ᱵᱟᱹᱧ ᱦᱟᱛᱟᱣ ᱟᱠᱟᱫᱼᱟ᱾ ᱛᱚᱵᱮ ᱱᱚᱣᱟ ᱟᱹᱰᱤ ᱜᱟᱱ ᱡᱤᱱᱤᱥ ᱥᱟᱯᱷᱟᱨ ᱦᱩᱭ ᱟᱠᱟᱱᱟ᱾ ᱢᱟᱱᱮ ᱠᱟᱨᱚᱱ ᱚᱱᱟ ᱥᱚᱢᱚᱭ ᱢᱤᱫᱴᱟᱝ ᱠᱚᱢᱯᱤᱭᱩᱴᱟᱨ ᱨᱮ ᱡᱟᱦᱟᱱᱟᱜ ᱦᱟᱛᱟᱣ ᱞᱟᱹᱜᱤᱫ ᱛᱮᱠᱷᱟᱱ, ᱤᱧ ᱡᱟᱦᱟᱱᱟᱜ ᱜᱮ ᱠᱤᱨᱤᱧ ᱞᱟᱹᱜᱤᱫ ᱛᱮᱠᱷᱟᱱ ᱠᱳᱞᱠᱟᱛᱟ ᱜᱮ ᱦᱮᱡ ᱦᱩᱭ ᱟᱹᱧᱟ᱾ ᱚᱱᱮ ᱚᱱᱠᱟ ᱛᱟᱦᱮᱸ ᱠᱟᱱᱟ ᱚᱱᱟ ᱥᱚᱢᱚᱭ ᱨᱮ᱾ ᱟᱪᱪᱷᱟ, ᱱᱚᱜᱼᱚᱭ ᱡᱮ ᱟᱢ, ᱢᱮᱱ ᱜᱟᱱᱚᱜᱼᱟ, ᱯᱩᱨᱟᱹᱯᱩᱨᱤ ᱯᱮᱥᱟᱫᱟᱨᱤ ᱢᱤᱫᱴᱮᱱ ᱦᱚᱲ ᱠᱟᱱᱟᱢ, ᱥᱮᱨᱮᱧ ᱞᱟᱹᱜᱤᱫ ᱛᱮ, ᱢᱤᱭᱩᱡᱤᱠ ᱞᱟᱹᱜᱤᱫ ᱛᱮ, ᱟᱨ ᱵᱟᱝᱠᱷᱟᱱ ᱱᱚᱝᱠᱟᱱᱟᱜ ᱯᱨᱚᱰᱟᱠᱥᱚᱱ ᱞᱟᱹᱜᱤᱫ ᱛᱮ, ᱱᱚᱜᱼᱚᱭ ᱡᱮ ᱱᱚᱝᱠᱟᱱᱟᱜ ᱢᱤᱫᱴᱮᱱ ᱠᱩᱠᱢᱩᱢ ᱧᱮᱞ ᱞᱮᱫᱟ ᱚᱱᱮ ᱩᱱ ᱚᱠᱛᱚ ᱨᱮ, ᱡᱮ ᱤᱧ ᱵᱷᱤᱱᱟᱹᱛᱮ ᱱᱤᱡᱮᱛᱮ ᱢᱤᱫᱴᱮᱱ ᱥᱴᱩᱰᱤᱭᱳ ᱥᱮᱴᱟᱯ ᱤᱧ ᱵᱮᱱᱟᱣᱟ, ᱚᱸᱰᱮ ᱠᱷᱚᱱ ᱯᱨᱚᱰᱟᱠᱥᱚᱱ ᱦᱩᱭᱩᱜᱼᱟ᱾ ᱟᱹᱰᱤ ᱟᱭᱢᱟ ᱯᱨᱚᱰᱟᱠᱥᱚᱱ ᱟᱢᱟᱜ ᱚᱸᱰᱮ ᱠᱷᱚᱱᱟᱜ ᱦᱩᱭ ᱟᱠᱟᱱᱟ᱾ ᱵᱚᱛᱚᱨ ᱵᱟᱢ ᱵᱩᱡᱽ ᱞᱮᱫᱟ? ᱢᱤᱫᱴᱮᱱ ᱫᱷᱟᱫᱚᱥ ᱵᱟᱝ ᱦᱮᱡ ᱟᱫ ᱢᱮ ᱛᱟᱦᱮᱸᱫ? ᱢᱤᱫᱴᱟᱝ ᱜᱷᱚᱴᱚᱱᱟᱧ ᱞᱟᱹᱭ ᱞᱮᱜᱮ᱾ ᱛᱟᱦᱞᱮ ᱚᱱᱟ ᱟᱵᱚᱨᱮᱱ ᱟᱸᱡᱚᱢᱤᱭᱟᱹ ᱠᱚᱦᱚᱸ ᱠᱚ ᱟᱭᱩᱢᱟᱹᱱᱟ᱾ ᱦᱳᱭ, ᱦᱳᱭ᱾ ᱮᱠᱪᱩᱭᱮᱞᱤ, ᱠᱤᱪᱷᱩ ᱜᱟᱱ ᱜᱷᱚᱴᱚᱱᱟ ᱤᱧ ᱥᱟᱞᱟᱜ ᱚᱱᱠᱟ ᱜᱮ ᱦᱩᱭ ᱟᱠᱟᱱᱟ᱾ ᱱᱚᱣᱟ ᱥᱮᱨᱮᱧ ᱞᱟᱭᱤᱱ ᱨᱮᱫᱚ ᱟᱹᱰᱤ ᱛᱮᱫ ᱜᱮ ᱨᱤᱠᱥ ᱤᱧ ᱦᱟᱛᱟᱣ ᱟᱠᱟᱫᱼᱟ, ᱪᱮᱞᱮᱧᱡᱽ᱾ ᱡᱮᱞᱮᱠᱟ ᱢᱤᱫᱴᱟᱝ ᱜᱷᱚᱴᱚᱱᱟ, ᱱᱚᱣᱟ ᱯᱷᱮᱢᱟᱥ ᱚᱰᱤᱭᱳ ᱨᱮᱜᱮ, ᱚᱸᱰᱮ ᱫᱚ ᱱᱚᱝᱠᱟ ᱢᱤᱭᱩᱡᱤᱥᱤᱭᱟᱱ ᱡᱟᱦᱟᱸᱭ ᱠᱚ ᱦᱤᱡᱩᱜ ᱛᱟᱦᱮᱸᱫ, ᱡᱚᱛᱚ ᱵᱷᱟᱹᱜᱤ ᱵᱷᱟᱹᱜᱤ ᱢᱤᱭᱩᱡᱤᱥᱤᱭᱟᱱ, ᱚᱱᱟ ᱵᱷᱤᱛᱤᱨ ᱨᱮ ᱥᱚᱱᱫᱤᱯ ᱵᱷᱚᱫᱨᱚ, ᱟᱨ ᱵᱟᱹᱵᱩ ᱫᱟ ᱜᱮᱞᱮ ᱢᱮᱛᱟᱭᱟ, ᱟᱨ ᱢᱤᱫᱴᱟᱝ ᱟᱡ ᱫᱟᱫᱟ ᱢᱮᱱᱟᱭᱟ, ᱩᱱᱤ ᱫᱚ ᱰᱷᱳᱞᱮ ᱨᱩᱭᱟ᱾ ᱩᱱᱠᱤᱱ ᱫᱚ ᱢᱟᱱᱮ ᱠᱳᱞᱠᱟᱛᱟ ᱨᱮᱦᱚᱸ ᱵᱷᱟᱹᱜᱤ ᱠᱤᱱ ᱠᱟᱹᱢᱤᱭᱟ, ᱟᱨ ᱱᱩᱠᱩ ᱥᱚᱱᱫᱤᱯ ᱵᱷᱚᱫᱨᱚ ᱫᱚ ᱜᱤᱴᱟᱨᱤᱥᱴ ᱠᱟᱱᱟᱭ ᱯᱞᱟᱥ ᱮᱨᱮᱧᱡᱟᱨ ᱠᱟᱱᱟᱭ᱾ ᱟᱫᱚ ᱤᱧᱟᱹᱜ ᱪᱟᱸᱫᱚ ᱵᱚᱸᱜᱟ ᱟᱥᱤᱨᱵᱟᱫᱽ ᱩᱱᱠᱩ ᱠᱚ ᱥᱟᱞᱟᱜ ᱛᱤᱧ ᱠᱟᱹᱢᱤ ᱠᱟᱹᱧ᱾ ᱛᱚ ᱩᱱ ᱥᱚᱢᱚᱭ ᱨᱮ ᱜᱚᱞᱯᱚᱧ ᱟᱸᱡᱚᱢ ᱞᱮᱜᱼᱟ, ᱥᱚᱱᱫᱤᱯ ᱫᱟᱫᱟ, ᱢᱟᱱᱮ ᱡᱟᱦᱟᱸᱭ ᱵᱟᱹᱵᱩ ᱫᱟ, ᱵᱚᱢᱵᱮ ᱪᱟᱞᱟᱜ ᱠᱟᱱᱟᱭ, ᱩᱱ ᱥᱚᱢᱚᱭ ᱚᱱᱟ ᱟᱡ ᱫᱚ ᱡᱮᱦᱮᱛᱩ ᱠᱚᱢᱯᱳᱡᱟᱨ ᱠᱟᱱᱟᱭ, ᱮᱨᱮᱧᱡᱟᱨ ᱠᱟᱱᱟᱭ, ᱚᱱᱟ XP-50 ᱨᱮᱱᱟᱜ ᱚᱯᱟᱨᱮᱴᱤᱝ ᱪᱮᱫᱚᱜ ᱞᱟᱹᱜᱤᱫ ᱛᱮ ᱵᱚᱢᱵᱮ ᱪᱟᱞᱟᱜ ᱠᱟᱱᱟᱭ 7 ᱫᱤᱱ ᱞᱟᱹᱜᱤᱫ, ᱚᱸᱰᱮ ᱚᱱᱟ ᱨᱮᱭᱟᱜ ᱴᱨᱮᱱᱤᱝ ᱠᱟᱛᱮ ᱦᱤᱡᱩᱜ ᱟᱭ᱾ ᱛᱟᱦᱞᱮ ᱚᱱᱟ ᱤᱧᱟᱹᱜ ᱮᱠᱫᱚᱢ ᱢᱟᱭᱤᱱᱰ ᱨᱮ ᱞᱚᱠ ᱮᱱᱟ, ᱪᱮᱫ ᱫᱚ ᱚᱱᱟᱨᱮ ᱢᱮᱱᱟᱜᱼᱟ ᱡᱟᱦᱟᱸ ᱫᱚ ᱵᱚᱢᱵᱮ ᱪᱟᱞᱟᱣ ᱠᱟᱛᱮ ᱴᱨᱮᱱᱤᱝ ᱦᱩᱭᱩᱜᱼᱟ? ᱛᱟᱭᱚᱢ ᱛᱮ ᱟᱹᱰᱤᱜᱟᱱ ᱪᱮᱞᱮᱧᱡᱽ ᱠᱟᱛᱮ ᱤᱧ XP-50 ᱠᱤᱨᱤᱧ ᱦᱩᱭᱩᱜᱼᱟ ᱠᱳᱞᱠᱟᱛᱟ, ᱤᱧ ᱠᱤᱨᱤᱧ ᱜᱤᱭᱟᱹᱧ᱾ ᱡᱚᱠᱷᱚᱱᱤᱧ ᱪᱟᱞᱟᱣᱮᱱᱟ ᱠᱳᱞᱠᱟᱛᱟ, ᱠᱤᱨᱤᱧ ᱧᱮᱞ, ᱩᱱ ᱥᱚᱢᱚᱭ ᱛᱮᱫᱚ XP-50 ᱫᱚᱠᱚ ᱵᱚᱱᱫ ᱟᱠᱟᱜᱼᱟ᱾ ᱢᱟᱱᱮ ᱤᱱᱟᱹ ᱯᱚᱨᱮ XP-60 launch ᱟᱠᱟᱱᱟ᱾ ᱛᱟᱦᱞᱮ ᱤᱧ ᱦᱟᱛᱟᱣ ᱤᱧ ᱦᱮᱡ ᱟᱠᱟᱱᱟ, ᱢᱟᱱᱮᱧ ᱦᱟᱛᱟᱣ ᱜᱮᱭᱟ, ᱚᱱᱟ ᱟᱹᱰᱤ ᱜᱟᱱ ᱠᱟᱹᱦᱱᱤ ᱢᱮᱱᱟᱜᱼᱟ, ᱱᱤᱛᱚᱜ ᱥᱚᱨᱴ ᱠᱟᱛᱮᱧ ᱞᱟᱹᱭᱮᱜᱼᱟ᱾ ᱚᱱᱟᱧ ᱦᱟᱛᱟᱣ ᱠᱮᱫ ᱛᱮ ᱚᱲᱟᱜ ᱤᱧ ᱪᱟᱞᱟᱣᱮᱱᱟ᱾ ᱞᱚᱠᱠᱷᱚᱱ ᱫᱟ ᱦᱚᱸᱭ ᱛᱟᱦᱮᱸ ᱠᱟᱱᱟ, ᱟᱨᱦᱚᱸ ᱦᱚᱲ ᱠᱚ ᱛᱟᱦᱮᱸ ᱠᱟᱱᱟ᱾ ᱚᱱᱮ ᱡᱮ XP-60 ᱦᱟᱛᱟᱣ ᱯᱚᱨᱮ ᱯᱮ ᱥᱤᱧ ᱧᱤᱫᱟᱹ ᱜᱟᱱ ᱫᱚ ᱤᱧᱟᱹᱜ ᱡᱟᱹᱯᱤᱫ ᱚᱴᱟᱝ ᱟᱠᱟᱱᱟ, ᱠᱟᱨᱚᱱ ᱦᱟᱱᱮ ᱡᱮ ᱯᱟᱹᱦᱤᱞ ᱢᱟᱲᱟᱝ ᱨᱤᱧ ᱟᱸᱡᱚᱢ ᱟᱠᱟᱫ XP-50 ᱪᱮᱫᱚᱜ ᱞᱟᱹᱜᱤᱫ ᱛᱮ 7 ᱫᱤᱱ ᱵᱚᱢᱵᱮ ᱪᱟᱞᱟᱜ ᱦᱩᱭᱩᱜᱼᱟ᱾ ᱤᱧ ᱧᱮᱞ ᱞᱮᱜᱤᱧ XP-60 ᱨᱮ ᱪᱮᱫ ᱢᱮᱱᱟᱜᱼᱟ, ᱠᱟᱨᱚᱱ ᱚᱱᱟ ᱠᱷᱚᱱᱟᱜ ᱱᱚᱣᱟ ᱢᱟ ᱟᱨᱦᱚᱸ ᱥᱤᱨᱤᱡᱽ ᱟᱯᱜᱨᱮᱰᱟ᱾ ᱦᱳᱭ᱾ ᱚᱱᱮ ᱯᱮ ᱫᱤᱱ ᱴᱟᱱᱟ ᱥᱤᱧ ᱧᱤᱫᱟᱹ ᱚᱱᱟ ᱜᱷᱟᱱᱴᱟ ᱠᱟᱛᱮ, ᱚᱱᱟ ᱢᱤᱫᱴᱟᱝ ᱞᱮᱵ ᱨᱮ ᱩᱫᱽᱫᱷᱟᱨ ᱠᱟᱛᱮ, ᱯᱮ ᱫᱤᱱ ᱯᱚᱨᱮ ᱨᱮᱠᱚᱨᱰᱤᱝ ᱛᱟᱦᱮᱸ ᱠᱟᱱᱟ ᱛᱚᱞ ᱜᱤᱨᱟᱹ ᱟᱨ ᱵᱟᱦᱟ ᱢᱟᱹᱭ, ᱡᱟᱦᱟᱸ ᱫᱚ ᱟᱢ ᱧᱩᱛᱩᱢ ᱛᱚᱞ ᱜᱤᱨᱟᱹ ᱠᱚ᱾ ᱠᱟᱨᱚᱱ ᱤᱧ ᱴᱷᱮᱱ ᱪᱟᱯ ᱦᱚᱸ ᱛᱟᱦᱮᱸ ᱠᱟᱱᱟ, ᱱᱟᱣᱟ ᱠᱤᱵᱳᱨᱰ ᱠᱟᱱᱟ, ᱯᱮ ᱫᱤᱱ ᱯᱚᱨᱮ ᱥᱴᱩᱰᱤᱭᱳᱧ ᱪᱟᱞᱟᱜᱼᱟ, ᱚᱱᱟ ᱨᱮ ᱴᱳᱱ ᱪᱤᱠᱟᱹᱧ ᱥᱟᱡᱟᱣᱟ, ᱪᱮᱫ ᱤᱧ ᱪᱤᱠᱟᱹᱭᱟ, ᱤᱧ ᱴᱷᱮᱱ ᱰᱚᱵᱚᱞ ᱪᱟᱯ ᱛᱟᱦᱮᱸ ᱠᱟᱱᱟ᱾ ᱩᱱ ᱥᱚᱢᱚᱭ ᱫᱚ ᱥᱴᱩᱰᱤᱭᱳ ᱵᱩᱠ ᱠᱟᱱᱟ, ᱢᱟᱱᱮ ᱟᱹᱰᱤ ᱦᱚᱲ ᱠᱚ ᱦᱤᱡᱩᱜᱼᱟ, ᱠᱷᱚᱨᱚᱪ ᱠᱷᱚᱨᱪᱟ ᱢᱮᱱᱟᱜᱼᱟ, ᱚᱸᱰᱮ ᱡᱩᱫᱤ ᱵᱟᱹᱧ ᱜᱟᱱᱟ, ᱤᱧᱟᱹᱜ ᱢᱤᱫᱴᱟᱝ ᱪᱟᱯ ᱠᱟᱱᱟ᱾ ᱛᱚ ᱚᱱᱠᱟ ᱠᱟᱛᱮ ᱚᱱᱮ ᱯᱷᱟᱥᱴ ᱪᱮᱞᱮᱧᱡᱽ ᱠᱟᱛᱮ XP-60 ᱨᱮᱱᱟᱜ ᱩᱫᱽᱫᱷᱟᱨ ᱠᱮᱜᱼᱟᱹᱧ᱾ ᱤᱱᱟᱹ ᱯᱚᱨᱮ ᱢᱤᱫ ᱪᱟᱸᱫᱚ ᱜᱟᱱ ᱥᱮ ᱵᱟᱨ ᱪᱟᱸᱫᱚ ᱜᱟᱱ ᱯᱚᱨᱮ ᱟᱞᱮ ᱠᱚᱞᱞᱟᱱᱤ ᱠᱷᱚᱱᱟᱜ 50-60 ᱠᱤᱞᱳᱢᱤᱴᱟᱨ ᱥᱟᱨᱠᱮᱞ ᱛᱮ ᱡᱟᱦᱟᱸ ᱛᱤᱱᱟᱹᱜ ᱜᱮ ᱫᱤᱠᱩ ᱵᱮᱱᱰ ᱯᱟᱨᱴᱤ ᱢᱮᱱᱟᱜ ᱠᱚᱣᱟ, ᱡᱟᱦᱟᱸᱭ ᱜᱮ 60 ᱠᱚ ᱦᱟᱛᱟᱣ ᱟᱠᱟᱫ, ᱩᱱᱠᱩ ᱤᱧ ᱴᱷᱮᱱ ᱠᱚ ᱵᱷᱮᱡᱟ ᱟᱠᱟᱫ ᱠᱚᱣᱟ ᱠᱚ᱾ ᱟᱪᱪᱷᱟ, ᱡᱟᱦᱟᱸ ᱞᱮᱠᱟᱛᱮ ᱮᱱᱠᱷᱟᱱ ᱟᱢᱟᱜ ᱥᱴᱩᱰᱤᱭᱳ ᱠᱷᱚᱱᱟᱜ ᱮᱴᱟᱜ ᱵᱷᱟᱥᱟ ᱨᱮᱱᱟᱜ, ᱮᱴᱟᱜ ᱯᱟᱹᱨᱥᱤ ᱨᱮᱱ ᱦᱚᱲ ᱠᱚᱦᱚᱸ ᱚᱸᱰᱮ ᱨᱮᱠᱚᱨᱰᱤᱝ ᱠᱚ ᱦᱤᱡᱩᱜ ᱠᱟᱱᱟ? ᱨᱮᱠᱚᱨᱰᱤᱝ ᱠᱟᱛᱷᱟ ᱵᱟᱝᱟ, ᱩᱱᱠᱩ ᱫᱚ ᱪᱮᱫᱚᱜ ᱠᱷᱟᱹᱛᱤᱨ᱾ ᱪᱮᱫᱚᱜ ᱠᱷᱟᱹᱛᱤᱨ᱾ ᱚᱱᱟ ᱵᱟᱹᱧ ᱞᱟᱹᱭ ᱯᱩᱨᱟᱹᱣ ᱞᱮᱜᱼᱟ, ᱢᱟᱱᱮ XP-60 ᱫᱟᱫᱟ ᱮᱠᱴᱩ ᱵᱚᱞᱮ ᱫᱤᱱ ᱥᱮ ᱞᱟᱹᱭ ᱟᱞᱮ ᱢᱮ, ᱱᱚᱣᱟ ᱨᱮᱱᱟᱜ ᱚᱯᱟᱨᱮᱴᱤᱝ ᱪᱮᱫ ᱠᱟᱱᱟ, ᱱᱚᱣᱟ ᱠᱟᱹᱴᱤᱡ᱾ ᱚᱱᱟ ᱤᱧ ᱜᱟᱭᱤᱰ ᱞᱟᱹᱜᱤᱫ ᱛᱮ ᱤᱧ ᱴᱷᱮᱱ ᱠᱚ ᱦᱤᱡᱩᱜ ᱠᱟᱱ ᱛᱟᱦᱮᱸᱫ᱾ ᱟᱪᱪᱷᱟ᱾ 15ᱴᱤ ᱜᱟᱱ ᱵᱮᱱᱰ ᱴᱤᱢ ᱫᱚ ᱤᱧ ᱴᱷᱮᱱ ᱠᱚ ᱦᱮᱡ ᱟᱠᱟᱱᱟ᱾ ᱩᱱᱠᱩ ᱤᱧ ᱜᱟᱭᱤᱰ ᱟᱠᱟᱫ ᱠᱚᱣᱟ᱾ ᱩᱱ ᱥᱚᱢᱚᱭ ᱩᱢᱮᱨ ᱠᱚᱢ ᱜᱮᱭᱟ, ᱟᱨ ᱚᱱᱟ ᱠᱚ ᱱᱤᱭᱮ ᱤᱧ ᱴᱷᱮᱱ ᱫᱚ ᱚᱱᱟ ᱫᱚ ᱟᱹᱰᱤ ᱠᱩᱥᱤ ᱵᱩᱡᱷᱟᱹᱜᱼᱟ, ᱫᱤᱠᱩ ᱠᱚ ᱦᱤᱡᱩᱜ ᱠᱟᱱᱟ, ᱪᱮᱫ ᱮᱫ ᱠᱚ ᱟᱢ ᱛᱤᱧ ᱞᱟᱹᱭ ᱟᱠᱚ ᱠᱟᱱᱟ, ᱯᱷᱨᱤ ᱛᱮ ᱤᱧ ᱡᱟᱦᱟᱸ ᱯᱮ ᱧᱤᱫᱟᱹ ᱟᱸᱜᱟ ᱠᱟᱛᱮ ᱢᱤᱫᱴᱟᱝ ᱡᱤᱱᱤᱥᱤᱧ ᱩᱫᱽᱫᱷᱟᱨ ᱠᱟᱜ, ᱩᱱᱠᱩ 1 ᱥᱮᱠᱮᱱᱰ ᱨᱤᱧ ᱞᱟᱹᱭ ᱟᱠᱚ ᱠᱟᱱᱟ, ᱠᱳᱱᱳ ᱵᱮᱯᱟᱨ ᱜᱮ ᱵᱟᱝ ᱠᱟᱱᱟ᱾ ᱥᱴᱩᱰᱤᱭᱳ ᱨᱮᱱᱟᱜ ᱧᱩᱛᱩᱢ ᱪᱮᱫ ᱛᱟᱦᱮᱸ ᱠᱟᱱᱟ? ᱟᱢᱟᱜ ᱥᱴᱩᱰᱤᱭᱳ ᱨᱮᱱᱟᱜ ᱧᱩᱛᱩᱢ? ᱤᱧ ᱢᱟᱛᱚ ᱚᱱᱠᱟ ᱫᱚ ᱥᱴᱩᱰᱤᱭᱳ ᱰᱤᱜᱽᱨᱤ ᱜᱤᱧ ᱫᱚᱦᱚ ᱟᱠᱟᱫᱼᱟ, ᱥᱴᱩᱰᱤᱭᱳ ᱫᱚ᱾ ᱟᱪᱪᱷᱟ, ᱚᱸᱰᱮ ᱠᱷᱚᱱᱟᱜ ᱛᱤᱱᱟᱹᱜ ᱞᱮᱠᱷᱟᱛᱮ ᱛᱤᱱᱟᱹᱜ ᱜᱟᱱ ᱥᱟᱱᱛᱟᱲᱤ ᱥᱮᱨᱮᱧ ᱠᱮᱥᱮᱴ ᱠᱚ ᱵᱟᱝ ᱥᱤᱰᱤ ᱠᱚ ᱩᱰᱩᱠ ᱠᱟᱱ? ᱚᱱᱠᱟ ᱫᱚ ᱦᱟᱸᱜ ᱞᱮᱠᱷᱟ ᱢᱟ ᱵᱟᱹᱪᱩᱜ ᱟᱠᱟᱫᱼᱟ, ᱚᱱᱠᱟ ᱢᱟ ᱢᱮᱥᱟᱢᱤᱥᱤ ᱠᱟᱱᱟ ᱛᱚ, ᱚᱸᱰᱮ ᱯᱷᱮᱢᱟᱥ ᱚᱰᱤᱭᱳ ᱨᱮᱦᱚᱸ ᱟᱭᱢᱟ ᱠᱟᱹᱢᱤ ᱦᱩᱭ ᱠᱟᱱᱟ᱾ ᱟᱪᱪᱷᱟ, ᱮᱱᱛᱮ ᱨᱮᱦᱚᱸ ᱟᱭ ᱩᱢᱟᱹᱱ? ᱟᱭ ᱩᱢᱟᱹᱱ ᱫᱚ ᱱᱤᱛ ᱛᱮ ᱡᱟᱦᱟᱸ ᱛᱤᱱᱟᱹᱜ ᱤᱧ ᱥᱮᱨᱮᱧ ᱦᱟᱸᱜ ᱤᱧᱟᱹᱜ ᱰᱤᱡᱤᱴᱟᱞ ᱨᱮ ᱢᱮᱱᱟᱜᱼᱟ ᱟᱨᱠᱤ, ᱰᱤᱡᱤᱴᱟᱞ ᱯᱷᱚᱨᱢᱮᱴ ᱨᱮ, ᱡᱟᱦᱟᱸ ᱛᱤᱱᱟᱹᱜ ᱤᱧᱟᱹᱜ ᱠᱟᱞᱮᱠᱥᱚᱱ ᱨᱮ ᱢᱮᱱᱟᱜᱼᱟ ᱟᱨᱠᱤ, ᱟᱭᱢᱟ ᱥᱮᱨᱮᱧ ᱜᱮ ᱤᱧᱟᱹᱜ, ᱤᱧ ᱴᱷᱮᱱ ᱦᱚᱸ ᱵᱟᱹᱪᱩᱜᱼᱟ, ᱢᱟᱲᱟᱝ ᱢᱟ ᱠᱚᱣᱟᱜ ᱟᱱᱰᱟᱨ ᱨᱮᱜᱮ ᱚᱰᱤᱭᱳ ᱪᱟᱞᱟᱜ ᱠᱟᱱ ᱛᱟᱦᱮᱸᱫ᱾ ᱤᱧ ᱡᱟᱦᱟᱸ ᱛᱤᱱᱟᱹᱜ ᱤᱧ ᱠᱟᱹᱢᱤ ᱠᱟᱱᱟ, ᱱᱤᱛᱚᱜ 500 ᱴᱤ ᱯᱞᱟᱥ ᱨᱮ ᱥᱮᱨᱮᱧ ᱢᱮᱱᱟᱜᱼᱟ᱾ ᱟᱪᱪᱷᱟ᱾ ᱟᱨ ᱚᱱᱟ ᱵᱷᱤᱛᱤᱨ ᱨᱮ ᱠᱤᱪᱷᱩ ᱫᱚ ᱯᱷᱮᱢᱟᱥ ᱚᱰᱤᱭᱳ ᱨᱮ ᱨᱮᱠᱚᱨᱰᱤᱝ ᱠᱟᱱ ᱛᱟᱦᱮᱸ, ᱢᱮᱠᱥᱤᱢᱟᱢ ᱫᱚ ᱤᱧᱟᱹᱜ ᱥᱴᱩᱰᱤᱭᱳ ᱨᱮᱭᱟᱜ ᱠᱟᱱᱟ᱾ ᱟᱪᱪᱷᱟ᱾ ᱮᱨᱟᱣᱩᱱᱰ 400 ᱜᱟᱱ, 350 ᱜᱟᱱ ᱥᱟᱵ ᱜᱟᱱᱚᱜᱼᱟ ᱤᱧᱟᱹᱜ ᱥᱴᱩᱰᱤᱭᱳ ᱨᱮ᱾ ᱟᱢᱟᱜ ᱥᱴᱩᱰᱤᱭᱳ ᱠᱷᱚᱱᱟᱜ ᱯᱷᱤᱞᱢ ᱠᱚᱨᱮᱱᱟᱜ ᱦᱚᱸ ᱠᱟᱹᱢᱤ ᱦᱩᱭ ᱠᱟᱱᱟ, ᱥᱟᱱᱛᱟᱲᱤ ᱯᱷᱤᱞᱢ ᱠᱚᱨᱮᱱᱟᱜ? ᱦᱳᱭ, ᱦᱳᱭ᱾ ᱛᱤᱱᱟᱹᱜ ᱜᱟᱱ ᱯᱷᱤᱞᱢ ᱠᱚᱨᱮᱱᱟᱜ ᱠᱟᱹᱢᱤ ᱦᱩᱭ ᱠᱟᱱᱟ? ᱯᱷᱤᱞᱢ ᱡᱮᱢᱚᱱ ᱱᱚᱣᱟ, ᱡᱮᱢᱚᱱ ᱥᱟᱹᱜᱟᱹᱭ ᱠᱚ ᱦᱩᱭ ᱠᱟᱱᱟ, ᱥᱟᱹᱜᱟᱹᱭ ᱨᱮᱱᱟᱜ ᱠᱟᱹᱢᱤ ᱠᱚ᱾ ᱛᱟᱨ ᱢᱟᱱᱮ ᱟᱭᱢᱟ ᱦᱩᱭ ᱠᱟᱱᱟ᱾ ᱚᱱᱟ ᱵᱷᱤᱛᱤᱨ ᱨᱮ ᱢᱟᱨᱟᱜ ᱛᱩᱠᱟᱹ ᱢᱟᱭᱱᱚᱢ ᱢᱤᱨᱩ ᱠᱚᱦᱚᱸ ᱡᱩᱫᱤ ᱦᱚᱸ ᱱᱚᱰᱮ ᱠᱳᱞᱠᱟᱛᱟ ᱨᱮᱜᱮ ᱚᱱᱟ ᱠᱚᱨᱮᱱᱟᱜ ᱯᱷᱟᱭᱱᱟᱞ ᱠᱟᱹᱢᱤ ᱠᱟᱱ ᱨᱮᱦᱚᱸ, ᱤᱧ ᱫᱚ ᱦᱟᱸᱰᱮ ᱚᱲᱟᱜ ᱨᱮᱜᱮ ᱢᱮᱱ ᱯᱮᱪᱟᱯ ᱫᱚ ᱠᱚᱨᱟᱣ ᱠᱟᱛᱮ, ᱦᱟᱸᱰᱮᱱᱟᱜ ᱥᱴᱩᱰᱤᱭᱳ ᱨᱮ ᱠᱚᱨᱟᱣ ᱠᱟᱛᱮ ᱱᱚᱰᱮᱧ ᱟᱹᱜᱩ ᱟᱠᱟᱫᱼᱟ᱾ ᱟᱪᱪᱷᱟ᱾ ᱱᱚᱝᱠᱟ ᱦᱩᱭ ᱠᱟᱱᱟ ᱢᱟᱨᱟᱜ ᱛᱩᱠᱟᱹ ᱢᱟᱭᱱᱚᱢ ᱢᱤᱨᱩ᱾ ᱛᱟᱨᱯᱚᱨᱮ ᱯᱷᱤᱞᱢ ᱠᱷᱟᱱ ᱫᱚ ᱡᱟᱦᱟᱸ ᱯᱷᱤᱪᱟᱨ ᱯᱷᱤᱞᱢ ᱡᱟᱦᱟᱸ ᱨᱤᱞ ᱵᱟᱞᱟ, ᱚᱱᱠᱟᱱᱟᱜ ᱦᱩᱭ ᱠᱟᱱ ᱜᱮᱭᱟ ᱠᱤᱪᱷᱩ᱾ ᱛᱟᱨᱯᱚᱨᱮ ᱛᱟᱦᱮᱸ ᱠᱟᱹᱱᱟᱹᱧ ᱛᱟᱺᱜᱤ ᱨᱮ ᱟᱢᱟᱜ ᱫᱩᱞᱟᱹᱲ ᱟᱥᱟ ᱨᱮ᱾ ᱵᱮᱥ ᱟᱭᱢᱟ ᱯᱷᱤᱞᱢ ᱢᱮᱱᱟᱜᱼᱟ ᱩᱱ ᱥᱚᱢᱚᱭ ᱨᱮ, ᱢᱟᱱᱮ ᱱᱚᱣᱟ ᱡᱟᱦᱟᱸ ᱠᱚ ᱢᱮᱛᱟᱜ ᱠᱟᱱᱟ ᱨᱤᱞ ᱵᱟᱞᱟ ᱯᱷᱤᱞᱢ ᱦᱚᱸ, ᱟᱨ ᱱᱤᱛᱚᱜ ᱢᱟ ᱰᱤᱡᱤᱴᱟᱞ ᱨᱮᱢᱟ ᱟᱭᱢᱟ ᱠᱟᱹᱢᱤ ᱠᱟᱱᱟ, ᱡᱟᱦᱟᱸ ᱫᱚ ᱡᱷᱟᱲᱠᱷᱚᱸᱰ ᱠᱚᱨᱮᱱᱟᱜ, ᱩᱲᱤᱥᱥᱟ ᱠᱚᱨᱮᱱᱟᱜ᱾ ᱟᱪᱪᱷᱟ, ᱱᱚᱣᱟ ᱠᱚ ᱯᱷᱤᱞᱢ ᱵᱟᱠᱷᱨᱟ ᱛᱮ ᱟᱢ ᱫᱚ ᱚᱠᱟ ᱚᱠᱟ ᱯᱟᱦᱴᱟ ᱠᱚᱨᱮᱢ ᱠᱟᱹᱢᱤᱭᱮᱫ ᱛᱟᱦᱮᱱᱟ, ᱟᱨ ᱥᱮ ᱱᱤᱛ ᱦᱚᱸ ᱚᱠᱟ ᱚᱠᱟ ᱯᱟᱦᱴᱟ ᱠᱚᱨᱮᱢ ᱠᱟᱹᱢᱤ ᱠᱟᱱᱟ? ᱩᱱ ᱥᱚᱢᱚᱭ ᱫᱚ ᱴᱳᱴᱟᱞᱤ ᱜᱮ ᱮᱯᱷᱮᱠᱴᱥ ᱦᱩᱭᱮᱱᱟ, ᱵᱤᱡᱤᱮᱢ ᱦᱩᱭᱮᱱᱟ, ᱵᱷᱚᱭᱮᱥ ᱰᱟᱵᱤᱝ ᱦᱩᱭᱮᱱᱟ, ᱤᱧ ᱫᱚ ᱚᱰᱤᱭᱳ ᱨᱮᱱᱟᱜ ᱯᱳᱥᱴ ᱯᱨᱚᱰᱟᱠᱥᱚᱱ ᱡᱟᱦᱟᱸ ᱛᱤᱱᱟᱹᱜ ᱠᱟᱹᱢᱤ ᱢᱮᱱᱟᱜᱼᱟ, ᱚᱱᱟ ᱯᱟᱦᱴᱟ, ᱛᱟᱦᱞᱮ ᱥᱚᱝ ᱦᱩᱭᱮᱱᱟ, ᱢᱟᱱᱮ ᱚᱰᱤᱭᱳ ᱥᱮᱠᱥᱚᱱ ᱴᱟᱜ ᱫᱚ ᱴᱳᱴᱟᱞ, ᱢᱟᱱᱮ ᱡᱟᱦᱟᱸ ᱛᱤᱱᱟᱹᱜ ᱟᱸᱡᱚᱢᱟᱜ ᱥᱩᱜᱩᱲᱟᱜ, ᱚᱱᱟ ᱫᱚ ᱡᱚᱛᱚ ᱤᱧᱟᱹᱜ ᱛᱤ ᱨᱮ ᱦᱮᱱᱟᱜᱼᱟ, ᱱᱚᱜᱼᱚ ᱱᱚᱝᱠᱟᱱᱟᱜ᱾ ᱯᱷᱤᱞᱢ ᱨᱮ ᱰᱟᱭᱞᱚᱜ ᱨᱮᱦᱚᱸ ᱟᱹᱰᱤ ᱟᱭᱢᱟ ᱡᱚᱠᱷᱚᱱ ᱰᱟᱵᱤᱝ ᱫᱚᱨᱠᱟᱨᱚᱜᱼᱟ, ᱵᱮᱠᱜᱨᱟᱣᱩᱱᱰ ᱢᱤᱭᱩᱡᱤᱠ ᱠᱚ ᱫᱚᱨᱠᱟᱨᱚᱜᱼᱟ, ᱟᱹᱰᱤ ᱟᱭᱢᱟ ᱞᱮᱠᱟᱱᱟᱜ ᱮᱯᱷᱮᱠᱴᱥ ᱠᱚ ᱫᱚᱨᱠᱟᱨᱚᱜᱼᱟ, ᱱᱤᱭᱟᱹ ᱠᱚᱫᱚ ᱡᱚᱛᱚ ᱜᱮ ᱟᱢ ᱦᱚᱛᱮ ᱛᱮᱜᱮ ᱦᱩᱭ ᱠᱟᱱᱟ, ᱵᱟᱠᱷᱟᱱ ᱟᱢᱟᱜ ᱟᱹᱭᱩᱨ ᱛᱮ ᱦᱩᱭ ᱠᱟᱱᱟ᱾ ᱮᱠᱫᱚᱢ, ᱮᱠᱫᱚᱢ᱾ ᱟᱪᱪᱷᱟ, ᱱᱚᱜᱼᱚᱭ ᱡᱮ ᱱᱩᱱᱟᱹᱜ ᱥᱟᱸᱜᱮᱢ ᱠᱟᱹᱢᱤ ᱟᱠᱟᱫᱼᱟ, ᱱᱤᱭᱟᱹ ᱠᱚ ᱵᱟᱵᱚᱫ ᱛᱮ ᱛᱚ ᱥᱤᱨᱯᱟᱹ ᱠᱚᱦᱚᱸᱢ ᱧᱟᱢ ᱟᱠᱟᱫᱼᱟ᱾ ᱧᱟᱢ ᱵᱟᱲᱟ ᱟᱠᱟᱱ ᱜᱮᱭᱟ᱾ ᱤᱱᱟᱹ ᱠᱚ ᱱᱟᱥᱮᱱᱟᱜ ᱡᱩᱫᱤᱢ ᱞᱟᱹᱭ ᱠᱷᱟᱡ᱾ ᱦᱮᱸ, ᱚᱱᱠᱟ ᱫᱚ ᱱᱟᱦᱟᱜ ᱟᱵᱚᱣᱟᱜ ᱡᱟᱦᱟᱸ ᱛᱤᱱᱟᱹᱜ ᱜᱮ ᱯᱷᱮᱥᱴᱤᱵᱮᱞ ᱠᱚ, ᱤᱱᱟᱹᱛᱮ ᱯᱷᱤᱞᱢ ᱯᱷᱮᱥᱴᱤᱵᱮᱞ ᱠᱚᱠᱚ ᱮᱛᱚᱦᱚᱵ ᱤᱫᱤ ᱠᱮᱜᱼᱟ, ᱦᱟᱸᱰᱮ ᱡᱮᱢᱚᱱ ᱡᱟᱢᱥᱮᱫᱽᱯᱩᱨ ᱨᱮ ᱨᱟᱹᱥᱠᱟᱹ, ᱚᱱᱟ ᱠᱚ ᱩᱱᱠᱩ ᱠᱚ ᱮᱦᱚᱵ ᱠᱮᱜᱼᱟ᱾ ᱤᱱᱟᱹ ᱛᱟᱭᱚᱢ ᱟᱭᱤᱥᱯᱷᱟ ᱦᱮᱡ ᱦᱩᱭᱮᱱᱟ᱾ ᱚᱱᱟ ᱠᱚᱨᱮ ᱜᱮ ᱡᱟᱦᱟᱸ ᱛᱤᱱᱟᱹᱜ ᱤᱧᱟᱹᱜ ᱯᱷᱤᱞᱢ ᱠᱚ ᱨᱮ ᱤᱱᱟᱹ ᱥᱚᱢᱚᱭᱤᱧ ᱵᱮᱱᱟᱣ ᱞᱮᱜᱼᱟ, ᱡᱮᱢᱚᱱ ᱥᱟᱹᱜᱟᱹᱭ ᱨᱮᱦᱚᱸ ᱟᱨ ᱢᱤᱫᱴᱟᱝ ᱪᱮᱫ ᱛᱟᱦᱮᱸ ᱠᱟᱱᱟ, ᱪᱮᱫ ᱢᱩᱞᱩᱜ ᱢᱚᱬᱮ ᱢᱟᱦᱟ᱾ ᱢᱩᱞᱩᱜ ᱢᱚᱬᱮ ᱢᱟᱦᱟ᱾ ᱱᱚᱜᱼᱚ ᱱᱚᱣᱟ ᱯᱷᱤᱞᱢ ᱠᱚ᱾ ᱚᱱᱟ ᱥᱟᱞᱟᱜ ᱛᱚ ᱟᱹᱵᱤᱱ ᱦᱚᱸ ᱤᱱᱵᱷᱚᱞᱵᱷ ᱵᱤᱱ ᱛᱟᱦᱮᱸ ᱠᱟᱱᱟ᱾ ᱛᱚ ᱱᱚᱜᱼᱚ ᱱᱚᱣᱟ ᱠᱚ, ᱨᱟᱹᱥᱠᱟᱹ ᱠᱷᱚᱱᱟᱜ ᱦᱚᱸ, ᱟᱭᱮᱥᱯᱟ ᱠᱷᱚᱱᱟᱜ ᱦᱚᱸ, ᱟᱨ ᱚᱱᱟ ᱵᱟᱫ ᱠᱟᱛᱮ ᱢᱟ ᱟᱭᱢᱟ ᱡᱟᱦᱟᱸ ᱛᱤᱱᱟᱹᱜ ᱜᱮ ᱟᱵᱚᱣᱟᱜ ᱤᱭᱟᱹ ᱢᱮᱱᱟᱜᱼᱟ, ᱚᱱᱠᱟ ᱠᱚᱨᱮ ᱠᱚ ᱮᱢ ᱟᱠᱟᱫ ᱜᱮᱭᱟ ᱠᱚ ᱟᱹᱰᱤ ᱞᱮᱠᱟᱱᱟᱜ ᱮᱣᱟᱨᱰ ᱠᱚ᱾ ᱟᱪᱪᱷᱟ, ᱟᱪᱪᱷᱟ᱾ ᱱᱚᱜᱼᱚᱭ ᱮᱱᱠᱷᱟᱱ ᱱᱚᱣᱟ ᱯᱷᱤᱞᱢ ᱯᱟᱦᱴᱟ ᱥᱮᱫ ᱦᱚᱸ ᱟᱢ ᱡᱟᱦᱟᱸ ᱠᱚᱢ ᱠᱟᱹᱢᱤ ᱟᱠᱟᱫ, ᱡᱟᱦᱟᱸ ᱠᱟᱹᱢᱤ ᱠᱟᱹᱨᱫᱷᱟᱹᱱᱤ ᱠᱚᱢ ᱥᱚᱫᱚᱨ ᱟᱠᱟᱫ, ᱤᱱᱟᱹ ᱠᱚ ᱵᱟᱵᱚᱛ ᱛᱮ ᱫᱤᱥᱚᱢ ᱦᱚᱲ ᱴᱷᱮᱱ ᱠᱷᱚᱱ ᱥᱟᱨᱦᱟᱣᱱᱟᱢ ᱧᱟᱢ ᱟᱠᱟᱫᱟ᱾ ᱱᱚᱣᱟ ᱫᱚ ᱥᱟᱹᱨᱤᱜᱮ ᱟᱹᱰᱤ ᱩᱫᱽᱜᱟᱹᱜ ᱞᱮᱠᱟᱱᱟᱜ ᱠᱟᱱᱟ᱾ ᱥᱟᱱᱛᱟᱲᱤ ᱵᱮᱜᱚᱨ ᱮᱴᱟᱜ ᱯᱟᱹᱨᱥᱤ ᱠᱚᱨᱮ ᱟᱢ ᱡᱟᱦᱟᱱᱟᱜ ᱮᱱᱮᱢᱮᱢ ᱫᱚᱦᱚ ᱟᱠᱟᱫᱟ, ᱠᱟᱹᱢᱤ ᱟᱠᱟᱫᱟᱢ? ᱦᱮᱸ, ᱚᱱᱠᱟ ᱫᱚ ᱵᱟᱝᱞᱟ ᱨᱮᱦᱚᱸ ᱠᱤᱪᱷᱩ ᱜᱟᱱ ᱫᱚ ᱠᱟᱹᱢᱤ ᱠᱟᱱᱟ, ᱵᱟᱝᱟ ᱫᱚ ᱵᱟᱝᱟ᱾ ᱵᱟᱝᱞᱟ ᱨᱮ ᱫᱚ ᱠᱤᱪᱷᱩ ᱜᱟᱱ ᱟᱵᱚ, ᱢᱟᱱᱮ, ᱥᱟᱣᱩᱛᱷ ᱨᱮᱱᱟᱜ, ᱵᱚᱢᱵᱮ ᱨᱮᱱᱟᱜ ᱯᱷᱤᱞᱢ ᱠᱚ, ᱡᱟᱦᱟᱸ ᱦᱤᱱᱫᱤ ᱛᱮ ᱵᱟᱝᱠᱷᱟᱱ ᱛᱟᱢᱤᱞ ᱛᱮᱭᱟᱜ ᱯᱷᱤᱞᱢ ᱠᱚ ᱱᱚᱰᱮ ᱵᱟᱝᱞᱟ ᱞᱮᱝᱜᱩᱭᱮᱡᱽ ᱨᱮ ᱴᱨᱟᱱᱥᱞᱮᱴ ᱛᱮ, ᱚᱱᱟ ᱨᱮᱭᱟᱜ ᱴᱳᱴᱟᱞ ᱠᱟᱹᱢᱤ ᱡᱟᱦᱟᱸ, ᱚᱱᱟ ᱫᱚ ᱤᱧᱟᱹᱜ ᱥᱴᱩᱰᱤᱭᱳ ᱨᱮᱜᱮ ᱠᱟᱹᱢᱤ ᱠᱟᱱᱟ᱾ ᱟᱪᱪᱷᱟ᱾ ᱱᱚᱰᱮ ᱴᱟᱞᱤᱜᱚᱸᱡᱽ ᱠᱚᱨᱮ ᱠᱷᱚᱱᱟᱜ ᱮᱦᱚᱵ ᱠᱟᱛᱮ ᱱᱚᱰᱮ ᱡᱟᱦᱟᱸ ᱛᱤᱱᱟᱹᱜ ᱟᱨᱴᱤᱥᱴ ᱠᱚ ᱢᱮᱱᱟᱜ ᱠᱚᱣᱟ, ᱵᱷᱚᱭᱮᱥ ᱟᱨᱴᱤᱥᱴ ᱠᱚ ᱢᱮᱱᱟᱜ ᱠᱚᱣᱟ, ᱩᱱᱠᱩ ᱚᱸᱰᱮ ᱠᱚ ᱥᱮᱱ ᱠᱟᱛᱮ ᱠᱚ ᱰᱟᱵᱤᱝ ᱟᱠᱟᱫ ᱜᱮᱭᱟ᱾ ᱚᱱᱠᱟᱱᱟᱜ ᱠᱟᱹᱢᱤ ᱫᱚ ᱟᱭᱢᱟ ᱜᱮ ᱦᱩᱭ ᱠᱟᱱᱟ, ᱯᱨᱟᱭ 35-40 ᱴᱤ ᱜᱟᱱ ᱯᱷᱤᱞᱢ ᱨᱮ ᱠᱟᱹᱢᱤ ᱦᱩᱭ ᱠᱟᱱᱟ ᱚᱱᱠᱟᱱᱟᱜ᱾ ᱟᱨ ᱚᱨᱤᱡᱤᱱᱟᱞ ᱯᱷᱤᱞᱢ ᱨᱮᱦᱚᱸ ᱠᱤᱪᱷᱩ ᱜᱟᱱ ᱫᱚ ᱠᱷᱩᱵ ᱧᱩᱛᱩᱢᱟᱜ ᱫᱚ ᱵᱟᱝᱟ, ᱚᱱᱠᱟᱱᱟᱜ ᱠᱟᱹᱢᱤ ᱠᱟᱱᱟ᱾ ᱟᱨ ᱚᱠᱟ ᱧᱩᱛᱩᱢ ᱧᱚᱜᱟᱜ ᱡᱟᱦᱟᱸ ᱢᱤᱫᱴᱟᱝ ᱠᱟᱹᱢᱤ ᱮᱦᱚᱵ ᱦᱩᱭ ᱞᱮᱱᱟ, ᱡᱟᱠ ᱜᱮ ᱤᱧᱟᱹᱜ ᱵᱷᱟᱜᱽᱜᱚ ᱨᱮ ᱵᱟᱭ ᱛᱟᱦᱮᱸ ᱠᱟᱱᱟ, ᱚᱱᱟ ᱯᱷᱤᱞᱢ ᱵᱟᱝ ᱯᱩᱨᱟᱹᱣ ᱫᱟᱲᱮᱭᱟᱜᱼᱟ᱾ ᱟᱪᱪᱷᱟ᱾ ᱛᱟᱭᱚᱢ ᱛᱮ ᱵᱟᱝ ᱨᱤᱞᱤᱡᱽ ᱞᱮᱱᱟ, ᱱᱚᱝᱠᱟ ᱦᱩᱭᱩᱜ ᱜᱮᱭᱟ᱾ ᱱᱚᱜᱼᱚᱭ ᱡᱟᱦᱟᱸ ᱠᱚ ᱯᱷᱤᱞᱰ ᱨᱮᱢ ᱠᱟᱹᱢᱤ ᱠᱟᱱ ᱫᱚ, ᱱᱤᱭᱟᱹ ᱠᱚ ᱟᱛᱮᱱ ᱦᱚᱸ ᱟᱹᱥᱩᱞᱚᱜ ᱜᱟᱱᱚᱜᱼᱟ, ᱱᱤᱭᱟᱹ ᱠᱚᱦᱚᱸ ᱯᱮᱥᱟ ᱦᱤᱥᱟᱹᱵ ᱛᱮ ᱦᱟᱛᱟᱣ ᱜᱟᱱᱚᱜᱼᱟ᱾ ᱱᱚᱜᱼᱚ ᱱᱚᱝᱠᱟ ᱱᱚᱡᱤᱨ ᱫᱚ ᱟᱵᱚᱨᱮᱱ ᱡᱟᱦᱟᱸᱭ ᱦᱚᱲ ᱜᱤᱫᱽᱨᱟᱹ ᱠᱚᱠᱚ ᱠᱟᱹᱢᱤᱭᱮᱫ ᱛᱟᱵᱚᱱ, ᱟᱵᱚᱨᱮᱱ ᱚᱲᱟᱜ ᱨᱮᱱ ᱜᱤᱫᱟᱹᱨ ᱯᱤᱫᱟᱹᱨ ᱠᱚ, ᱡᱟᱦᱟᱸᱭ ᱱᱤᱛᱚᱜ ᱨᱮᱱ ᱯᱤᱲᱦᱤ ᱡᱟᱦᱟᱸᱭ ᱠᱚᱠᱚ ᱞᱟᱦᱟ ᱦᱤᱡᱩᱜ ᱠᱟᱱ, ᱩᱱᱠᱩ ᱚᱱᱠᱟ ᱞᱮᱠᱟᱱ ᱱᱚᱡᱤᱨ ᱫᱚ ᱯᱟᱥᱮᱡ ᱵᱟᱠᱚ ᱫᱚᱦᱚ ᱫᱟᱲᱮᱭᱟᱜ ᱠᱟᱱᱟ᱾ ᱟᱫᱚ ᱟᱢ ᱫᱚ ᱟᱹᱰᱤ ᱟᱭᱢᱟ ᱦᱚᱲ ᱥᱟᱞᱟᱜ ᱮᱢ ᱠᱟᱹᱢᱤ ᱟᱠᱟᱫᱟ, ᱮᱴᱟᱜ ᱯᱟᱹᱨᱤᱥ ᱨᱮᱱ ᱦᱚᱲ ᱥᱟᱞᱟᱜ ᱦᱚᱸᱢ ᱠᱟᱹᱢᱤ ᱟᱠᱟᱫᱟ᱾ ᱯᱷᱟᱨᱟᱠ ᱫᱚ ᱚᱠᱟ ᱴᱷᱮᱱ ᱛᱤᱸᱜᱩᱱ ᱠᱟᱱᱟ? ᱟᱵᱚᱨᱮᱱ ᱱᱤᱛᱚᱜ ᱨᱮᱱ ᱡᱟᱦᱟᱸᱭ ᱠᱚ ᱠᱟᱹᱢᱤᱭᱮᱫ ᱛᱟᱵᱚᱱ ᱟᱵᱚᱨᱮᱱ, ᱟᱨ ᱮᱴᱟᱜ ᱡᱟᱦᱟᱸᱭ ᱠᱚᱠᱚ ᱠᱟᱹᱢᱤᱭᱮᱫ ᱫᱚ ᱪᱷᱟᱹᱛᱤᱠ ᱠᱚ, ᱟᱵᱚᱣᱟᱜ ᱯᱷᱟᱨᱟᱠ ᱚᱠᱟ ᱴᱷᱮᱱ ᱛᱟᱦᱮᱱ ᱠᱟᱱᱟ? ᱪᱮᱫ ᱮᱢ ᱢᱚᱱᱮᱭᱟ, ᱟᱢᱟᱜ ᱪᱮᱫ ᱥᱟᱞᱦᱟ ᱠᱟᱱᱟ? ᱟᱹᱰᱤ ᱜᱟᱱ ᱛᱮᱞᱟ ᱧᱟᱢ ᱫᱟᱲᱮᱭᱟᱜᱼᱟ᱾ ᱢᱤᱫᱴᱟᱝ ᱦᱩᱭᱩᱜ ᱠᱟᱱᱟ, ᱢᱤᱫ ᱠᱟᱛᱷᱟ ᱨᱮ ᱵᱟᱵᱟ ᱛᱟᱠᱚ ᱠᱚ ᱞᱟᱹᱭᱟ, "ᱡᱟᱛᱨᱟ ᱯᱟᱛᱨᱟ ᱠᱚᱫᱚ ᱟᱛᱨᱟ ᱟᱛᱨᱟ, ᱱᱚᱣᱟ ᱠᱚᱫᱚ ᱫᱟᱲᱮ ᱢᱮᱱᱟᱜ ᱵᱷᱳᱨ, ᱨᱟᱹᱥᱠᱟᱹ ᱢᱮᱱᱟᱜ ᱵᱷᱳᱨ ᱱᱟᱜ, ᱛᱟᱭᱚᱢ ᱛᱮᱫᱚ ᱱᱟᱜ ᱫᱷᱤᱱᱟᱹᱝ ᱥᱮᱭ ᱵᱟᱲᱜᱮ ᱨᱮᱜᱮ ᱠᱚᱰᱟᱱ ᱦᱩᱭᱩᱜ ᱛᱟᱢᱟ, ᱥᱮ ᱵᱟᱹᱫᱽ ᱨᱮᱜᱮ ᱥᱤ ᱦᱩᱭᱩᱜ ᱛᱟᱢᱟ᱾" ᱱᱚᱣᱟ ᱥᱚᱡᱷᱮ ᱠᱟᱞᱠᱩᱞᱮᱥᱚᱱ ᱠᱚ ᱢᱮᱱᱟ᱾ ᱛᱚ ᱱᱚᱣᱟ ᱨᱤᱭᱮᱞᱤᱴᱤ ᱠᱟᱱᱟ ᱚᱱᱟ ᱥᱚᱢᱚᱭ ᱨᱮ᱾ ᱢᱮᱱᱠᱷᱟᱱ ᱚᱱᱟ ᱠᱟᱛᱷᱟ ᱦᱚᱸ ᱤᱧᱟᱹᱜ ᱢᱚᱱᱮᱨᱮ ᱵᱞᱚᱠ ᱠᱟᱱᱟ᱾ ᱟᱪᱪᱷᱟ᱾ ᱫᱮᱠᱷᱤ ᱚᱱᱟ ᱵᱚᱱ ᱪᱮᱧᱡᱽ ᱫᱟᱲᱮᱭᱟᱜᱼᱟ ᱥᱮ ᱵᱟᱝ᱾ ᱚᱠᱟ ᱠᱚ ᱞᱟᱹᱭ ᱫᱚ, ᱫᱮᱠᱷᱤ ᱱᱚᱣᱟ ᱛᱮ ᱯᱨᱚᱯᱷᱮᱥᱚᱱ ᱜᱟᱱᱚᱜᱼᱟ ᱥᱮ ᱵᱟᱝ, ᱱᱚᱣᱟ ᱛᱮ ᱤᱭᱟᱹ ᱜᱟᱱᱚᱜᱼᱟ ᱥᱮ ᱵᱟᱝ᱾ ᱛᱚ ᱚᱱᱟ ᱠᱚᱦᱚᱸ ᱡᱟᱦᱟᱸ ᱡᱟᱦᱟᱸ ᱜᱮ ᱵᱟᱝ ᱜᱟᱱᱚᱜ ᱞᱮᱠᱟᱱ ᱡᱤᱱᱤᱥ ᱜᱟᱱ ᱦᱚᱪᱚ ᱨᱮᱱᱟᱜ ᱢᱤᱫᱴᱟᱝ ᱤᱪᱪᱷᱟᱹ ᱫᱚ ᱛᱟᱦᱮᱸ ᱠᱟᱱᱟ᱾ ᱡᱟᱠ ᱜᱮ, ᱛᱮᱦᱮᱧᱟᱜ ᱥᱚᱢᱚᱭ ᱨᱮ ᱚᱠᱟ ᱱᱤᱛᱚᱜ ᱡᱟᱦᱟᱸ ᱛᱤᱱᱟᱹᱜ ᱮᱱᱴᱟᱨᱴᱮᱱᱢᱮᱱᱴ ᱤᱱᱰᱟᱥᱴᱨᱤ ᱜᱤᱫᱽᱨᱟᱹ ᱠᱚ ᱦᱤᱡᱩᱜ ᱠᱟᱱ ᱫᱚ, ᱱᱤᱛᱚᱜ ᱫᱚ ᱱᱚᱣᱟ ᱠᱩᱥᱤ ᱵᱩᱡᱷᱟᱹᱜᱼᱟ, ᱛᱮᱦᱮᱧ ᱫᱚ ᱦᱟᱸ, ᱤᱱᱠᱟᱢ ᱜᱟᱱᱚᱜᱼᱟ, ᱱᱚᱣᱟᱛᱮ ᱯᱨᱚᱯᱷᱮᱥᱚᱱ ᱪᱟᱹᱞᱩᱜᱼᱟ, ᱛᱮᱦᱮᱧ ᱫᱚ ᱚᱱᱟ ᱞᱮᱵᱮᱞ ᱨᱮ ᱵᱚᱱ ᱥᱮᱴᱮᱨ ᱦᱩᱭ ᱟᱠᱟᱜᱼᱟ᱾ ᱟᱪᱪᱷᱟ᱾ ᱟᱨ ᱚᱱᱟ ᱥᱚᱢᱚᱭ ᱫᱚ ᱚᱱᱟ ᱫᱚ ᱵᱟᱝ ᱛᱟᱦᱮᱸ ᱠᱟᱱᱟ᱾ ᱚᱱᱟ ᱥᱚᱢᱚᱭ ᱫᱚ ᱚᱱᱮ ᱠᱚ ᱞᱟᱹᱭᱟ, ᱵᱤᱨ ᱥᱩᱫᱷᱩ ᱢᱟᱜ ᱯᱷᱟᱫᱟ ᱜᱮᱞᱮ ᱪᱷᱩᱴᱟᱹᱣ ᱞᱮᱱᱟ ᱠᱤᱪᱷᱩ ᱜᱟᱱ ᱦᱚᱲ ᱫᱚ᱾ ᱩᱱᱠᱩ ᱠᱚᱫᱚ ᱚᱱᱟ ᱦᱤᱥᱟᱹᱵ ᱛᱮ ᱚᱨᱡᱚ ᱵᱟᱞᱮ ᱧᱟᱢ ᱠᱟᱜᱼᱟ᱾ ᱛᱮᱦᱮᱧ ᱫᱚ ᱢᱤᱫᱴᱮᱱ ᱜᱤᱫᱽᱨᱟᱹ 1 ᱵᱚᱪᱷᱚᱨ 2 ᱵᱚᱪᱷᱚᱨ ᱵᱷᱤᱛᱨᱤ ᱡᱩᱫᱤ ᱵᱷᱟᱹᱜᱤ ᱥᱟᱠᱥᱮᱥᱯᱷᱩᱞᱤ ᱯᱨᱚᱯᱷᱮᱥᱚᱱᱟᱞ ᱮ ᱟᱬᱜᱚᱱ ᱠᱟᱱᱟᱭ, ᱩᱱᱤ ᱫᱚ ᱟᱞᱟᱜᱽ ᱜᱮ ᱤᱱᱠᱟᱢ ᱩᱱᱤᱭᱟᱜ ᱞᱮᱵᱮᱞ ᱮ ᱵᱮᱱᱟᱣ ᱫᱟᱲᱮᱭᱟᱜ ᱠᱟᱱᱟ᱾ ᱚᱱᱟ ᱡᱟᱭᱜᱟ ᱧᱮᱞ ᱠᱟᱛᱮ ᱠᱩᱥᱤ ᱵᱩᱡᱷᱟᱹᱜᱼᱟ᱾ ᱟᱨ ᱦᱮᱸ, ᱮᱵᱟᱨᱮ ᱮᱱᱴᱟᱨᱴᱮᱱᱢᱮᱱᱴ ᱤᱱᱰᱟᱥᱴᱨᱤ ᱴᱟᱜ ᱟᱨᱦᱚᱸ ᱥᱴᱨᱚᱝ ᱵᱚᱱ ᱵᱮᱱᱟᱣ ᱫᱟᱲᱮᱭᱟᱜ ᱠᱷᱟᱱ ᱜᱮ ᱟᱵᱚᱣᱟᱜ ᱤᱱᱠᱟᱢ ᱪᱮᱛᱟᱱ ᱨᱮ ᱟᱨᱦᱚᱸ ᱢᱟᱱᱮ ᱠᱮᱴᱮᱡ ᱢᱮᱴᱮᱡ ᱢᱤᱫᱴᱟᱝ ᱠᱷᱩᱱᱴᱤ ᱵᱚᱱ ᱵᱤᱫ ᱫᱟᱲᱮᱭᱟᱜᱼᱟ᱾ ᱱᱚᱜᱼᱚ ᱱᱚᱣᱟ ᱠᱟᱹᱢᱤ ᱞᱟᱹᱠᱛᱤ ᱠᱟᱱᱟ, ᱱᱚᱣᱟ ᱠᱷᱚᱲᱮ ᱵᱚᱲᱮ ᱟᱞᱚ ᱦᱩᱭᱩᱜ ᱫᱚᱨᱠᱟᱨ᱾ ᱚᱱᱟ ᱞᱟᱹᱜᱤᱫ ᱛᱮ ᱟᱵᱚ ᱵᱷᱟᱹᱜᱤ ᱢᱟᱱᱮ ᱯᱷᱤᱞᱢ ᱦᱚᱸ ᱠᱟᱢᱟᱭ ᱯᱷᱤᱞᱢ ᱵᱚᱱ ᱵᱮᱱᱟᱣ ᱢᱟ, ᱡᱟᱛᱮ ᱢᱤᱫᱴᱟᱝ ᱪᱮᱫ ᱠᱚ ᱢᱮᱛᱟᱜᱼᱟ, ᱠᱨᱟᱭᱴᱮᱨᱤᱭᱟ ᱵᱚᱱ ᱵᱮᱱᱟᱣ ᱜᱚᱫ ᱠᱟᱜ ᱢᱟ, ᱱᱚᱜᱼᱚᱭ ᱱᱤᱛᱚᱜ ᱫᱚ ᱱᱚᱣᱟ ᱯᱷᱤᱞᱢ ᱱᱩᱱᱟᱹᱜ ᱞᱟᱠᱷ ᱵᱚᱱ ᱵᱮᱱᱟᱣ ᱠᱮᱜᱼᱟ, ᱱᱩᱱᱟᱹᱜ ᱞᱟᱠᱷ ᱮ ᱠᱟᱢᱟᱣ ᱠᱮᱜᱼᱟ, ᱛᱟᱦᱞᱮ ᱯᱚᱨᱮᱨ ᱥᱤᱱᱤ ᱟᱨ ᱢᱤᱫᱴᱟᱝ ᱵᱚᱱ ᱨᱟᱠᱟᱵᱟ᱾ ᱱᱚᱜᱼᱚ ᱱᱚᱣᱟ ᱡᱮᱢᱚᱱ ᱜᱨᱳ ᱤᱫᱤ ᱨᱮᱭᱟᱜ ᱪᱮᱥᱴᱟ ᱟᱹᱰᱤ ᱥᱮᱫ ᱛᱮ, ᱱᱚᱣᱟ ᱯᱷᱤᱞᱢ ᱤᱧ ᱞᱟᱹᱭ ᱠᱮᱜᱼᱟ, ᱥᱮᱨᱮᱧ ᱥᱮᱫ ᱛᱮᱦᱚᱸ ᱚᱱᱠᱟ, ᱟᱹᱰᱤ ᱥᱮᱱ ᱛᱮᱦᱚᱸ ᱚᱱᱟ ᱡᱤᱱᱤᱥ ᱪᱮᱛᱟᱱ ᱨᱮ ᱠᱟᱹᱢᱤ ᱫᱚᱨᱠᱟᱨ᱾ ᱱᱚᱣᱟ ᱢᱤᱫᱴᱟᱝ ᱮᱱᱥᱟᱨ ᱟᱢᱟᱜ ᱛᱟᱞᱟᱝ᱾ ᱟᱨ ᱢᱤᱫᱴᱟᱝ ᱞᱟᱹᱭᱟ, ᱪᱮᱫ ᱮᱢ ᱠᱩᱞᱤ ᱠᱤᱫᱤᱧ ᱛᱟᱞᱟᱝᱟ ᱡᱮ ᱟᱵᱚᱨᱮᱱ ᱡᱟᱦᱟᱸᱭ ᱱᱤᱛᱚᱜ ᱠᱚ ᱠᱟᱹᱢᱤᱭᱮᱫ ᱛᱟᱵᱚᱱᱟ, ᱩᱱᱠᱩ ᱯᱨᱚᱯᱷᱮᱥᱚᱱᱟᱞᱤ ᱚᱱᱟ ᱥᱟᱠᱥᱮᱥ ᱞᱮᱵᱮᱞ ᱨᱮ ᱪᱤᱠᱟᱹᱛᱮ ᱵᱟᱠᱚ ᱥᱮᱴᱮᱨ ᱫᱟᱲᱮᱭᱟᱜ ᱠᱟᱱᱟ? ᱚᱠᱟ ᱴᱷᱮᱱ ᱢᱟᱱᱮ ᱠᱚᱢᱛᱤ ᱫᱚ ᱚᱠᱟ ᱴᱷᱮᱱ ᱛᱟᱦᱮᱱ ᱠᱟᱱᱟ? ᱵᱟᱝ, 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 ᱥᱮᱴᱮᱨ ᱫᱚ ᱱᱤᱛᱚᱜ ᱫᱚ ᱟᱭᱢᱟ ᱠᱚ ᱦᱩᱭ ᱟᱠᱟᱱ ᱜᱮᱭᱟ, ᱢᱟᱱᱮ ᱠᱚ ᱱᱤᱛᱚᱜ ᱫᱚᱠᱚ ᱫᱟᱲᱮᱭᱟᱜ ᱠᱟᱱ ᱜᱮ ᱛᱟᱵᱚᱱᱟ᱾ ᱟᱨ ᱥᱟᱹᱨᱤ ᱦᱚᱸ ᱧᱮᱞᱚᱜ ᱠᱟᱱᱟ ᱠᱚ, ᱟᱨ ᱥᱟᱹᱨᱤ ᱠᱤᱪᱷᱩ ᱠᱤᱪᱷᱩ ᱜᱤᱫᱽᱨᱟᱹ ᱫᱚ ᱴᱨᱮᱱ ᱠᱟᱛᱮ ᱠᱚ ᱦᱤᱡᱩᱜ ᱠᱟᱱᱟ᱾ ᱟᱪᱪᱷᱟ᱾ ᱟᱨ ᱢᱤᱫᱴᱟᱝ ᱱᱟᱥᱮᱱᱟᱜ ᱰᱤᱯᱷᱟᱨᱮᱱᱥ ᱫᱚ ᱧᱮᱞ ᱵᱤᱱ, ᱩᱱ ᱥᱚᱢᱚᱭ ᱫᱚ ᱟᱞᱮ ᱡᱚᱠᱷᱚᱱ ᱮᱞᱵᱟᱢ ᱞᱮ ᱵᱮᱱᱟᱣᱮᱫ ᱛᱟᱦᱮᱸᱫ, ᱥᱟᱱᱛᱟᱲ ᱠᱩᱲᱤ ᱜᱤᱫᱽᱨᱟᱹ ᱵᱟᱠᱚ ᱧᱟᱢᱚᱜ ᱠᱟᱱ ᱛᱟᱦᱮᱸᱫ᱾ ᱫᱤᱠᱩ ᱠᱩᱲᱤ ᱜᱤᱫᱽᱨᱟᱹ ᱫᱚ ᱨᱟᱹᱥᱠᱟᱹ ᱛᱮᱫᱚ ᱵᱟᱞᱮ ᱞᱟᱜᱟᱣ ᱠᱚ ᱛᱟᱦᱮᱸᱫ᱾ ᱛᱮᱦᱮᱧ ᱧᱮᱞ ᱵᱤᱱ, ᱟᱵᱚᱨᱮᱱ ᱜᱨᱮᱡᱩᱭᱮᱴ ᱠᱚᱲᱟ ᱜᱤᱫᱽᱨᱟᱹ, ᱠᱩᱲᱤ ᱜᱤᱫᱽᱨᱟᱹ, ᱮᱰᱩᱠᱮᱴᱮᱰ ᱠᱚᱲᱟ ᱜᱤᱫᱽᱨᱟᱹ, ᱠᱩᱲᱤ ᱜᱤᱫᱽᱨᱟᱹ ᱮᱱᱴᱟᱨᱴᱮᱱᱢᱮᱱᱴ ᱤᱱᱰᱟᱥᱴᱨᱤ ᱨᱮᱠᱚ ᱦᱤᱡᱩᱜ ᱠᱟᱱᱟ᱾ ᱱᱚᱜᱼᱚ ᱱᱚᱣᱟ ᱠᱚ ᱧᱮᱞ ᱠᱟᱛᱮ ᱱᱤᱛᱚᱜ ᱛᱟᱦᱞᱮ ᱟᱞᱮ ᱛᱤᱱᱟᱹᱜ ᱠᱩᱥᱤ ᱞᱮ ᱵᱩᱡᱷᱟᱹᱣᱟ᱾ ᱠᱩᱲᱤ ᱜᱤᱫᱽᱨᱟᱹ ᱵᱟᱠᱚ ᱧᱟᱢᱚᱜ ᱠᱟᱱ ᱛᱟᱦᱮᱸᱫ᱾ ᱥᱮᱨᱮᱧ ᱞᱟᱹᱜᱤᱫ ᱛᱮ 50 ᱠᱤᱞᱳᱢᱤᱴᱟᱨ ᱢᱚᱴᱚᱨ ᱥᱟᱭᱠᱮᱞ ᱛᱮ ᱪᱟᱞᱟᱣ ᱠᱟᱛᱮ ᱩᱱᱤ ᱟᱹᱜᱩ ᱦᱩᱭᱩᱜᱼᱟ, ᱥᱮᱨᱮᱧ ᱦᱚᱪᱚ ᱦᱩᱭᱩᱜᱼᱟ, ᱟᱨᱦᱚᱸ ᱤᱫᱤ ᱨᱩᱣᱟᱹᱲ ᱦᱚᱴᱚ ᱠᱟᱭ ᱢᱮ᱾ ᱢᱟᱱᱮ ᱱᱚᱜᱼᱚ ᱱᱚᱣᱟ ᱩᱱ ᱥᱚᱢᱚᱭ ᱛᱟᱦᱮᱸ ᱠᱟᱱᱟ᱾ ᱟᱨ ᱛᱮᱦᱮᱧ ᱦᱤᱡᱩᱜ ᱠᱟᱱᱟ ᱠᱚ, ᱟᱭᱢᱟ ᱪᱮᱧᱡᱽ ᱩᱱ ᱥᱚᱢᱚᱭ ᱟᱨ ᱱᱤᱛᱚᱜ᱾ ᱴᱮᱠᱱᱤᱠᱮᱞ ᱯᱟᱦᱴᱟ ᱦᱩᱭᱮᱱ ᱟᱨ ᱵᱟᱝ ᱯᱟᱨᱯᱷᱚᱨᱢᱮᱱᱥ ᱞᱟᱹᱜᱤᱫ ᱛᱮ ᱦᱩᱭᱮᱱ, ᱱᱤᱭᱟᱹ ᱠᱚ ᱞᱟᱹᱜᱤᱫ ᱛᱮᱦᱚᱸ ᱟᱵᱚᱨᱮᱱ ᱜᱤᱫᱽᱨᱟᱹ ᱠᱚ ᱛᱮᱭᱟᱨ ᱦᱤᱡᱩᱜ ᱠᱟᱱᱟ᱾ ᱦᱮᱸ, ᱮᱠᱫᱚᱢ᱾ ᱱᱤᱛᱚᱜ ᱟᱭᱢᱟ ᱠᱚ ᱠᱩᱥᱤ, ᱱᱚᱣᱟ ᱟᱹᱰᱤ ᱜᱚᱨᱚᱵᱽ ᱨᱮᱱᱟᱜ ᱠᱟᱛᱷᱟ᱾ ᱱᱤᱛᱚᱜ ᱡᱚᱛᱷᱮᱥᱴᱚ ᱟᱭᱢᱟ ᱜᱤᱫᱽᱨᱟᱹ ᱠᱚ ᱵᱮᱱᱟᱣ ᱟᱠᱟᱱᱟ᱾ ᱦᱮᱸ, ᱮᱵᱟᱨ ᱡᱮᱞᱮᱠᱟ ᱵᱷᱟᱹᱜᱤ ᱦᱩᱭᱩᱜ, ᱚᱱᱠᱟ ᱵᱟᱝ ᱵᱷᱟᱹᱜᱤ ᱥᱮᱱᱟᱜ ᱦᱚᱸ ᱛᱟᱦᱮᱱ ᱜᱮᱭᱟ᱾ ᱱᱤᱛᱚᱜ ᱨᱮᱱ ᱯᱤᱲᱦᱤ ᱠᱚ ᱱᱚᱝᱠᱟ ᱥᱮᱪᱮᱫ ᱠᱟᱛᱮ, ᱪᱮᱫ ᱠᱟᱛᱮ, ᱴᱨᱮᱱᱤᱝ ᱛᱟᱞᱟ ᱛᱮᱠᱚ ᱦᱤᱡᱩᱜ ᱠᱟᱱᱟ, ᱱᱚᱣᱟ ᱫᱚ ᱢᱤᱫᱴᱮᱱ ᱛᱤᱨᱯᱤᱛ ᱨᱮᱱᱟᱜ ᱠᱟᱛᱷᱟᱢ ᱞᱟᱹᱭᱮᱫᱼᱟ᱾ ᱮᱠᱫᱚᱢ, ᱮᱠᱫᱚᱢ᱾ ᱟᱯᱮ ᱠᱚ ᱱᱚᱣᱟ ᱰᱟᱦᱟᱨ ᱯᱮ ᱢᱟᱜ ᱯᱷᱟᱫᱟ ᱞᱮᱫᱟ, ᱱᱤᱛᱚᱜ ᱤᱱᱟᱹ ᱰᱟᱦᱟᱨ ᱨᱮ ᱛᱟᱲᱟᱢ ᱟᱞᱜᱟ ᱧᱚᱜᱚᱜ ᱠᱟᱱᱟ᱾ ᱟᱪᱪᱷᱟ, ᱱᱩᱱ ᱫᱤᱱ ᱱᱤᱭᱟᱹ ᱤᱱᱰᱟᱥᱴᱨᱤ ᱨᱮ ᱛᱟᱦᱮᱸ ᱠᱟᱛᱮ ᱟᱢᱟᱜ ᱵᱟᱝ ᱛᱤᱨᱯᱤᱛᱚᱜ ᱞᱮᱠᱟᱱᱟᱜ ᱦᱚᱸ ᱡᱟᱦᱟᱱᱟᱜ ᱢᱮᱱᱟᱜ ᱟᱠᱟᱫᱟ? ᱵᱮᱥ ᱵᱟᱝ ᱦᱩᱭᱩᱜ ᱠᱟᱱᱟ, ᱵᱟᱹᱲᱤᱡ ᱮᱢ ᱵᱩᱡᱷᱟᱹᱣᱮᱫᱼᱟ, ᱚᱱᱠᱟᱱᱟᱜ ᱡᱟᱦᱟᱱᱟᱜ ᱮᱢ ᱧᱮᱞ ᱧᱟᱢᱮᱫᱼᱟ? ᱱᱤᱛᱚᱜ ᱟᱹᱰᱤ ᱵᱨᱚᱰᱟᱨ ᱟᱠᱟᱱᱟ ᱯᱩᱨᱟᱹ ᱱᱤᱛᱚᱜ ᱮᱱᱴᱟᱨᱴᱮᱱᱢᱮᱱᱴ ᱚᱠᱟ ᱡᱚᱜᱚᱛ ᱴᱟᱜ ᱛᱟᱵᱚᱱ᱾ ᱢᱟᱲᱟᱝ ᱫᱚ ᱞᱮᱠᱷᱟ ᱡᱚᱠᱷᱟ ᱠᱷᱩᱵ ᱡᱳᱨ ᱠᱷᱟᱱ ᱦᱟᱱᱛᱮ ᱡᱟᱢᱥᱮᱫᱽᱯᱩᱨ, ᱢᱩᱥᱟᱵᱚᱱᱤ, ᱚᱱᱟ ᱠᱚᱨᱮ ᱠᱷᱚᱱᱟᱜ ᱠᱮᱥᱮᱴ ᱩᱰᱩᱠᱚᱜ ᱠᱟᱱ ᱛᱟᱦᱮᱸᱫ, ᱟᱨ ᱵᱟᱨᱤᱯᱟᱫᱟ ᱠᱷᱚᱱᱟᱜ, ᱵᱟᱝᱠᱷᱟᱱ ᱵᱷᱩᱵᱽᱱᱮᱥᱚᱨ ᱠᱷᱚᱱᱟᱜ ᱩᱰᱩᱠᱚᱜ ᱠᱟᱱ ᱛᱟᱦᱮᱸᱫ, ᱪᱚᱱᱫᱚᱱ ᱫᱟ ᱛᱟᱠᱚ ᱚᱱᱛᱮ ᱠᱚ ᱩᱰᱩᱠᱮᱫ ᱛᱟᱦᱮᱸᱫ, ᱟᱨ ᱟᱞᱮ ᱱᱚᱛᱮ ᱠᱷᱚᱱᱟᱜ ᱞᱮ ᱩᱰᱩᱠᱮᱫ ᱛᱟᱦᱮᱸᱫ, ᱞᱤᱢᱤᱴᱮᱰ ᱯᱮ ᱯᱮᱭᱟ ᱜᱟᱱ, ᱯᱩᱱᱭᱟᱹ ᱜᱟᱱ ᱠᱷᱩᱵ ᱡᱟᱹᱥᱛᱤ, ᱵᱟᱝᱠᱷᱟᱱ ᱢᱚᱬᱮ ᱜᱚᱴᱟᱝ ᱜᱟᱱ ᱡᱟᱭᱜᱟ ᱠᱚᱨᱮ ᱠᱷᱚᱱᱟᱜ ᱚᱰᱤᱭᱳ ᱩᱰᱩᱠᱚᱜ ᱠᱟᱱ ᱛᱟᱦᱮᱸᱫ, ᱯᱩᱨᱟᱹ ᱟᱵᱚᱣᱟᱜ ᱮᱨᱤᱭᱟᱭ ᱠᱚᱵᱷᱟᱨᱮᱫ ᱛᱟᱦᱮᱸᱫ᱾ ᱛᱟᱦᱞᱮ ᱢᱤᱫᱴᱟᱝ ᱤᱭᱟᱹ ᱛᱟᱦᱮᱸ ᱠᱟᱱᱟ, ᱤᱡᱽᱡᱚᱛ ᱚᱱᱟ ᱛᱟᱦᱮᱸ ᱠᱟᱱᱟ, ᱵᱷᱮᱞᱩ ᱚᱱᱟ ᱛᱟᱦᱮᱸ ᱠᱟᱱᱟ᱾ ᱩᱱ ᱥᱚᱢᱚᱭ ᱡᱟᱦᱟᱸ ᱨᱮ ᱯᱨᱳᱜᱨᱟᱢ ᱞᱮ ᱪᱟᱞᱟᱜ ᱠᱟᱱ ᱛᱟᱦᱮᱸᱫ, 5000, 10,000 ᱦᱚᱲ ᱠᱚ ᱦᱩᱭᱩᱜ ᱠᱟᱱ ᱛᱟᱦᱮᱸᱫ ᱯᱷᱟᱱᱥᱟᱱ ᱞᱟᱹᱜᱤᱫ ᱛᱮ, 30-40 ᱠᱤᱞᱳᱢᱤᱴᱟᱨ ᱥᱟᱺᱜᱤᱧ ᱠᱷᱚᱱᱟᱜ ᱦᱮᱡ ᱠᱟᱛᱮ ᱯᱷᱟᱱᱥᱟᱱ ᱠᱚ ᱧᱮᱞᱮᱫ ᱛᱟᱦᱮᱸᱫ᱾ ᱛᱮᱦᱮᱧᱟᱜ ᱥᱚᱢᱚᱭ ᱪᱮᱫ ᱦᱩᱭ ᱠᱟᱱᱟ? ᱟᱹᱛᱩ ᱨᱮᱱ ᱛᱤᱱᱟᱹᱜ ᱜᱟᱱ ᱦᱚᱲ ᱟᱛᱮ ᱜᱮ ᱯᱷᱟᱱᱥᱟᱱ ᱠᱚ ᱠᱚᱨᱟᱣᱮᱫᱼᱟ, 10 ᱠᱤᱞᱳᱢᱤᱴᱟᱨ ᱥᱟᱺᱜᱤᱧ ᱨᱮ ᱦᱚᱲ ᱵᱟᱠᱚ ᱵᱟᱲᱟᱭᱟ ᱚᱸᱰᱮ ᱯᱷᱟᱱᱥᱟᱱ ᱦᱩᱭᱩᱜ ᱠᱟᱱᱟ᱾ ᱩᱱ ᱥᱚᱢᱚᱭ ᱟᱨ ᱱᱤᱛᱚᱜ ᱟᱭᱢᱟ ᱪᱮᱧᱡᱽ ᱫᱚ ᱵᱮᱱᱟᱣ ᱟᱠᱟᱱᱟ᱾ ᱢᱤᱫᱴᱟᱝ ᱠᱚᱢᱯᱤᱴᱤᱥᱚᱱ ᱦᱚᱸ ᱵᱮᱱᱟᱣ ᱟᱠᱟᱱᱟ ᱟᱨᱴᱤᱥᱴ ᱞᱮᱵᱮᱞ ᱨᱮ, ᱡᱮ ᱤᱧ ᱡᱟᱦᱟᱸ ᱞᱮᱠᱟᱛᱮ ᱯᱷᱮᱢ ᱠᱟᱢᱟᱣ ᱦᱩᱭᱩᱜ ᱛᱤᱧᱟᱹ, ᱡᱟᱦᱟᱸ ᱞᱮᱠᱟᱛᱮ ᱤᱧ ᱪᱮᱛᱟᱱ ᱨᱮ ᱧᱮᱞ ᱧᱟᱢ ᱦᱚᱪᱚ ᱦᱩᱭᱩᱜ ᱛᱤᱧᱟᱹ᱾ ᱱᱚᱜᱼᱚᱭ ᱡᱮ ᱯᱩᱭᱥᱟᱹ ᱠᱟᱢᱟᱣ ᱥᱮ ᱪᱮᱛᱟᱱ ᱨᱮ ᱛᱟᱦᱮᱸ ᱨᱮᱱᱟᱜ ᱛᱟᱹᱜᱤᱫ ᱛᱮ ᱟᱵᱚᱣᱟᱜ ᱡᱟᱦᱟᱸ ᱥᱳᱥᱟᱞ ᱨᱮᱭᱟᱜ ᱥᱴᱨᱟᱠᱪᱟᱨ ᱠᱚ ᱫᱚᱱ ᱯᱟᱨᱚᱢ ᱠᱟᱛᱮ ᱟᱹᱰᱤ ᱜᱟᱱ ᱥᱮᱨᱮᱧ ᱦᱚᱸ ᱦᱩᱭᱩᱜ ᱠᱟᱱ ᱜᱮᱭᱟ᱾ ᱱᱚᱣᱟ ᱫᱚ ᱨᱤᱭᱮᱞᱤᱴᱤ ᱠᱟᱱᱟ, ᱫᱟᱱᱟᱝ ᱨᱮᱭᱟᱜ ᱪᱮᱫ ᱦᱚᱸ ᱵᱟᱝ ᱠᱟᱱᱟ᱾ ᱟᱫᱚ ᱱᱚᱜᱼᱚ ᱱᱚᱣᱟ ᱠᱚ ᱦᱩᱭᱩᱜ ᱠᱟᱱ ᱜᱮᱭᱟ᱾ ᱟᱨ ᱚᱱᱟ ᱫᱚᱱ ᱯᱟᱨᱚᱢ ᱠᱟᱛᱮ ᱡᱮ ᱟᱵᱚᱣᱟᱜ ᱥᱳᱥᱟᱞ ᱨᱮᱱᱟᱜ ᱛᱤᱱᱟᱹᱜ ᱜᱟᱱ ᱪᱮᱫ ᱠᱚ ᱵᱟᱹᱲᱤᱡᱚᱜ ᱠᱟᱱᱟ, ᱵᱩᱜᱤᱜ ᱠᱟᱱᱟ, ᱚᱱᱟ ᱢᱟ ᱡᱟᱦᱟᱸᱭ ᱥᱟᱶᱛᱟ ᱤᱫᱤ ᱠᱟᱛᱮ ᱵᱚᱱ ᱮᱣᱟᱨᱱᱮᱥᱟ ᱥᱮ ᱵᱟᱝᱠᱷᱟᱱ ᱡᱷᱚᱛᱚ ᱦᱚᱲ ᱥᱮᱱ ᱠᱚᱭᱚᱜ ᱠᱟᱛᱮ ᱵᱚᱱ ᱛᱟᱲᱟᱢ ᱦᱚᱲ ᱠᱟᱱᱟ, ᱩᱱᱠᱩ ᱫᱚ ᱟᱱᱟᱴ ᱫᱚᱵᱚᱱ ᱵᱩᱡᱷᱟᱹᱣ ᱜᱮᱭᱟ, ᱱᱚᱣᱟ ᱦᱚᱸ ᱥᱟᱹᱨᱤ ᱠᱟᱛᱷᱟ ᱠᱟᱱᱟ᱾ ᱛᱚ ᱚᱱᱟ ᱦᱤᱥᱟᱹᱵ ᱛᱮ ᱤᱧ ᱦᱚᱸ ᱟᱱᱟᱴ ᱫᱚᱧ ᱵᱩᱡᱷᱟᱹᱣ ᱜᱮᱭᱟ, ᱢᱮᱱᱠᱷᱟᱱ ᱯᱨᱚᱵᱞᱮᱢ ᱦᱚᱸᱧ ᱵᱩᱡᱷᱟᱹᱣ ᱧᱟᱢᱮᱫᱼᱟ ᱚᱠᱟ ᱴᱷᱮᱱ ᱢᱟᱱᱮ ᱜᱚᱲᱵᱚᱲ ᱟᱠᱟᱱᱟ, ᱡᱮ ᱩᱱᱠᱩ ᱛᱟᱹᱜᱤᱫ ᱢᱮᱱᱟᱜᱼᱟ ᱴᱟᱠᱟ ᱠᱟᱢᱟᱣ ᱦᱩᱭᱩᱜᱼᱟ᱾ ᱚᱱᱟᱛᱮ ᱤᱧᱟᱹᱜ ᱱᱚᱣᱟ ᱛᱟᱞᱟᱛᱮ ᱞᱟᱹᱭ ᱫᱚᱨᱠᱟᱨ ᱡᱮ ᱥᱩᱫᱷᱩ ᱴᱟᱠᱟ ᱠᱟᱢᱟᱣ ᱛᱟᱹᱜᱤᱫ ᱛᱮ ᱱᱚᱝᱠᱟ ᱟᱞᱚᱧ ᱪᱤᱠᱟᱹᱭ ᱢᱟ, ᱤᱧᱟᱹᱜ ᱥᱩᱨ ᱥᱩᱯᱩᱨᱤᱧ ᱵᱚᱰᱮ ᱪᱟᱵᱟ ᱟᱠᱟᱜᱼᱟ, ᱫᱷᱤᱱᱟᱹᱝ ᱦᱚᱸ ᱱᱟᱜ ᱤᱧ ᱚᱱᱟ ᱥᱩᱜᱩᱲ ᱡᱤᱱᱤᱥᱤᱧ ᱠᱷᱚᱡᱚᱜᱼᱟ, ᱤᱱᱟᱹ ᱛᱮᱫᱚ ᱱᱚᱣᱟ ᱯᱚᱨᱤᱵᱮᱥ ᱫᱚᱧ ᱡᱚᱸᱫᱽᱨᱟ ᱟᱠᱟᱜᱼᱟ᱾ ᱟᱫᱚ ᱩᱱ ᱥᱚᱢᱚᱭ ᱫᱚ ᱵᱚᱦᱚᱜ ᱛᱟᱹᱯᱤᱧ ᱪᱷᱟᱲᱟ ᱛᱚ ᱟᱨ ᱩᱯᱟᱹᱭ ᱵᱟᱹᱪᱩᱜ ᱟᱱ ᱛᱤᱧᱟ, ᱵᱤᱥᱮᱥ ᱠᱚᱨᱮ ᱟᱨᱴᱤᱥᱴ ᱠᱚ ᱞᱟᱹᱜᱤᱫ ᱤᱧ ᱜᱟᱞᱚᱪᱮᱜᱼᱟ᱾ ᱡᱟᱦᱟᱸ ᱯᱷᱤᱞᱰ ᱨᱤᱧ ᱠᱟᱹᱢᱤ ᱠᱟᱱᱟ, ᱚᱸᱰᱮ ᱫᱚ ᱱᱚᱝᱠᱟᱱᱟᱜ ᱵᱮᱵᱟᱹᱲᱤᱡ ᱠᱟᱹᱢᱤ ᱠᱟᱛᱮ ᱫᱚ ᱟᱞᱚᱧ ᱵᱚᱰᱮ ᱠᱟᱜ ᱢᱟ᱾ ᱦᱳᱭ, ᱢᱟᱱᱮ ᱡᱷᱚᱛᱚ ᱥᱮᱱ ᱜᱮ, ᱡᱷᱚᱛᱚ ᱥᱮᱱ ᱵᱚᱱ ᱠᱷᱮᱭᱟᱞᱟ᱾ ᱱᱤᱛᱚᱜ ᱛᱚ ᱚᱱᱟ ᱞᱟᱹᱜᱤᱫ ᱜᱮᱛᱚ ᱥᱚᱢᱟᱡᱽ ᱢᱮᱱᱟᱜᱼᱟ, ᱡᱷᱚᱛᱚ ᱦᱚᱲ ᱥᱟᱞᱟᱜ ᱞᱤᱝᱠ ᱠᱟᱛᱮ ᱜᱮ ᱯᱟᱵᱽᱞᱤᱠᱞᱤ ᱟᱵᱚᱣᱟᱜ ᱫᱚᱵᱚᱱ ᱯᱨᱚᱠᱟᱥᱟ᱾ ᱟᱨ ᱚᱱᱠᱟᱱ ᱦᱟᱯᱲᱟᱢ ᱠᱚᱣᱟᱜ ᱵᱮᱱᱟᱣ ᱥᱤᱥᱴᱮᱢ ᱱᱩᱱᱟᱹᱜ ᱱᱟᱯᱟᱭᱟ᱾ ᱦᱮᱸ, ᱚᱠᱟ ᱡᱤᱱᱤᱥ ᱦᱚᱲ ᱛᱟᱞᱟᱨᱮ ᱵᱟᱝ ᱜᱟᱱᱚᱜᱼᱟ, ᱚᱱᱟ ᱦᱚᱸ ᱟᱵᱚᱣᱟᱜ ᱢᱚᱦᱚᱞ ᱠᱚ ᱵᱮᱱᱟᱣ ᱟᱠᱟᱫ ᱯᱟᱹᱦᱤᱞ ᱨᱮ, ᱥᱴᱨᱟᱠᱪᱟᱨ ᱢᱮᱱᱟᱜᱼᱟ, ᱵᱤᱨ ᱥᱮᱨᱮᱧ ᱠᱚ ᱢᱮᱱᱟᱜᱼᱟ, ᱟᱹᱰᱤ ᱜᱟᱱ ᱡᱤᱱᱤᱥ ᱚᱱᱠᱟᱱᱟᱜ ᱢᱮᱱᱟᱜ ᱜᱮᱭᱟ᱾ ᱛᱚ ᱚᱱᱟ ᱫᱚ ᱥᱳᱥᱟᱞ ᱥᱟᱞᱟᱜ ᱫᱚ ᱵᱟᱝ ᱠᱟᱱᱮᱠᱴ, ᱚᱱᱟ ᱫᱚ ᱰᱤᱥᱠᱟᱱᱮᱠᱴ ᱠᱟᱛᱮ ᱚᱱᱟ ᱫᱚ ᱚᱸᱰᱮ ᱯᱟᱨᱯᱷᱚᱨᱢ ᱦᱩᱭᱩᱜᱼᱟ, ᱢᱮᱱᱟᱜ ᱛᱟᱵᱚᱱ ᱜᱮᱭᱟ, ᱱᱚᱣᱟ ᱦᱚᱸ ᱵᱮᱱᱟᱣ ᱟᱠᱟᱫ ᱜᱮᱭᱟ ᱠᱚ ᱦᱟᱯᱲᱟᱢ ᱠᱚ᱾ ᱢᱮᱱᱠᱷᱟᱱ ᱱᱤᱛᱚᱜ ᱪᱤᱠᱟᱹᱜ ᱠᱟᱱᱟ, ᱚᱱᱟ ᱡᱤᱱᱤᱥ ᱟᱵᱚ ᱯᱟᱵᱽᱞᱤᱠᱞᱤ ᱥᱚᱫᱚᱨᱚᱜ ᱠᱟᱱᱟ᱾ ᱟᱹᱰᱤ ᱫᱩᱠ ᱥᱟᱛᱞᱟᱜ ᱱᱤᱭᱟᱹ ᱦᱚᱸ ᱧᱮᱞ ᱧᱟᱢᱚᱜ ᱠᱟᱱᱟ ᱡᱮ ᱡᱟᱦᱟᱸ ᱠᱚᱫᱚ ᱵᱤᱨ ᱥᱮᱨᱮᱧ, ᱟᱵᱚᱣᱟᱜ ᱫᱚᱢ ᱞᱟᱹᱭ ᱠᱮᱫᱼᱟ, ᱵᱤᱨ ᱨᱮ ᱡᱟᱦᱟᱸ ᱠᱚᱠᱚ ᱥᱮᱨᱮᱧᱮᱫ ᱛᱟᱦᱮᱸᱫ, ᱡᱟᱦᱟᱸ ᱫᱚ ᱥᱚᱫᱚᱨ ᱥᱟᱢᱟᱝ ᱨᱮ ᱚᱲᱟᱜ ᱦᱚᱲ ᱛᱟᱞᱟᱨᱮ ᱥᱮ ᱟᱛᱳ ᱥᱩᱨ ᱠᱚᱨᱮ ᱫᱚ ᱵᱟᱠᱚ ᱥᱮᱨᱮᱧᱮᱫ ᱛᱟᱦᱮᱸᱫ, ᱚᱱᱠᱟᱱᱟᱜ ᱟᱹᱲᱟᱹ ᱠᱚ ᱟᱛᱮ ᱦᱚᱸ ᱥᱮᱨᱮᱧ ᱜᱟᱞᱟᱝᱚᱜ ᱠᱟᱱᱟ᱾ ᱚᱱᱟ ᱫᱚ ᱟᱢ ᱴᱷᱮᱱ ᱫᱚ ᱢᱤᱫᱴᱮᱱ ᱵᱟᱹᱲᱤᱡ ᱟᱹᱱᱟᱹᱭᱠᱟᱹᱣ ᱮ ᱥᱤᱨᱡᱟᱹᱣᱮᱫᱼᱟ᱾ ᱠᱟᱱ ᱜᱮᱭᱟ, ᱮᱠᱫᱚᱢ᱾ ᱚᱱᱟ ᱡᱤᱱᱤᱥ ᱫᱚ ᱩᱱᱤᱧ ᱞᱟᱹᱭ ᱠᱮᱫ, ᱩᱱᱠᱩ ᱚᱠᱟ ᱠᱟᱨᱚᱱ ᱛᱮᱠᱚ ᱠᱚᱨᱟᱣᱟ, ᱚᱱᱟ ᱦᱚᱸᱧ ᱵᱩᱡᱷᱟᱹᱣ ᱛᱤᱭᱳᱜ ᱜᱮᱭᱟ, ᱟᱨ ᱚᱱᱟ ᱠᱚᱨᱟᱣ ᱠᱟᱛᱮ ᱥᱚᱢᱟᱡᱽ ᱨᱮ ᱚᱠᱟ ᱴᱷᱮᱱ ᱛᱚᱞᱴᱟᱜ ᱨᱟᱲᱟᱜ ᱠᱟᱱᱟ ᱥᱮ ᱰᱷᱤᱞᱩᱜ ᱠᱟᱱᱟ, ᱚᱱᱟ ᱦᱚᱸ ᱟᱵᱚ ᱵᱚᱱ ᱵᱩᱡᱷᱟᱹᱣᱮᱫ ᱜᱮᱭᱟ᱾ ᱟᱹᱰᱤ ᱟᱞᱜᱟᱛᱮ ᱩᱱᱠᱩ ᱛᱮᱦᱮᱧ ᱢᱤᱫᱴᱮᱱ ᱯᱞᱟᱴᱯᱷᱚᱨᱢ ᱠᱚ ᱧᱟᱢ ᱡᱚᱝ ᱠᱟᱱᱟ᱾ ᱢᱤᱫᱴᱮᱱ ᱠᱮᱥᱮᱴ ᱩᱰᱩᱠ ᱞᱟᱹᱜᱤᱫ ᱛᱮᱫᱚ ᱟᱹᱰᱤ ᱟᱭᱢᱟ ᱥᱟᱺᱜᱤᱧ ᱰᱟᱦᱟᱨ ᱛᱟᱲᱟᱢ ᱠᱟᱛᱮ ᱟᱹᱱᱤᱡ ᱢᱤᱫᱴᱮᱱ ᱟᱨᱴᱤᱥᱴ ᱠᱮᱥᱮᱴ ᱩᱰᱩᱝ ᱨᱮᱱᱟᱜ ᱮ ᱩᱭᱦᱟᱹᱨ ᱵᱷᱟᱵᱽᱱᱟᱭᱮᱫ ᱛᱟᱦᱮᱱᱟ, ᱢᱮᱱᱠᱷᱟᱱ ᱛᱮᱦᱮᱧ ᱫᱚ ᱟᱹᱰᱤ ᱟᱞᱜᱟ ᱛᱮᱜᱮ ᱟᱹᱰᱤ ᱥᱟᱸᱜᱮ ᱦᱚᱲ ᱴᱷᱮᱱ ᱟᱭᱟᱜ ᱥᱮᱨᱮᱧ ᱪᱷᱟᱨᱟᱜ ᱠᱟᱱᱟ᱾ ᱱᱚᱣᱟ ᱦᱚᱸᱛᱚ ᱢᱤᱫᱴᱮᱱ ᱠᱟᱨᱚᱱ ᱠᱟᱱᱟ ᱥᱮ ᱪᱮᱫ? ᱦᱚᱸ, ᱠᱟᱱ ᱜᱮᱭᱟ᱾ ᱚᱱᱟ ᱠᱚᱜᱮ, ᱚᱱᱟ ᱠᱟᱨᱚᱱ ᱛᱮᱜᱮ ᱥᱚᱦᱚᱡ ᱛᱮ ᱦᱩᱭᱩᱜ ᱠᱟᱱ ᱠᱷᱟᱹᱛᱤᱨ ᱛᱮᱜᱮ ᱱᱚᱣᱟ ᱠᱚ ᱪᱤᱠᱟᱹᱜ ᱠᱟᱱᱟ᱾ ᱢᱮᱱᱠᱷᱟᱱ ᱥᱳᱥᱟᱞ ᱢᱤᱰᱤᱭᱟ ᱠᱚᱦᱚᱸ ᱚᱱᱟ ᱨᱮᱭᱟᱜ ᱠᱚ ᱡᱟᱦᱟᱸ ᱡᱩᱫᱤ ᱵᱟᱵᱚᱱ ᱠᱩᱥᱤᱭᱟᱜ ᱠᱟᱱᱟ, ᱛᱚ ᱚᱱᱟ ᱠᱚ ᱠᱷᱮᱛᱨᱮ ᱨᱮ ᱚᱱᱟ ᱨᱮ ᱨᱤᱯᱳᱨᱴ ᱨᱮᱱᱟᱜ ᱯᱨᱚᱥᱮᱥ ᱢᱮᱱᱟᱜᱼᱟ᱾ ᱟᱪᱪᱷᱟ᱾ ᱨᱤᱯᱳᱨᱴ ᱞᱮᱠᱷᱟᱱ, ᱢᱟᱥ ᱞᱮᱵᱮᱞ ᱨᱮ ᱨᱤᱯᱳᱨᱴ ᱞᱮᱠᱷᱟᱱ ᱜᱮ ᱚᱱᱟ ᱠᱚᱫᱚ ᱠᱚ ᱴᱮᱠ ᱰᱟᱣᱩᱱᱟ, ᱵᱟᱝᱠᱷᱟᱱ ᱡᱟᱦᱟᱱᱟᱜ ᱢᱤᱫᱴᱮᱱ ᱥᱴᱮᱯ ᱠᱚ ᱦᱟᱛᱟᱣᱟ᱾ ᱚᱱᱟ ᱥᱳᱥᱟᱞ ᱢᱤᱰᱤᱭᱟ ᱨᱮ ᱩᱱᱫᱚ ᱚᱱᱠᱟᱱᱟᱜ ᱤᱭᱟᱹ ᱠᱚᱫᱚ ᱵᱟᱝ ᱦᱤᱡᱩᱜᱼᱟ᱾ ᱦᱳᱭ᱾ ᱟᱫᱚ ᱱᱚᱣᱟ ᱦᱚᱸ ᱟᱵᱚ ᱩᱱᱟᱹᱜ ᱵᱟᱵᱚᱱ ᱵᱟᱲᱟᱭᱟ᱾ ᱵᱟᱰᱟᱭ, ᱦᱳᱭ᱾ ᱟᱪᱪᱷᱟ, ᱟᱢᱟᱜ ᱟᱜᱟᱢ ᱨᱮᱱᱟᱜ ᱠᱟᱹᱢᱤ ᱦᱚᱨᱟ ᱠᱚᱫᱚ ᱪᱮᱫ ᱠᱚ? ᱱᱤᱛ ᱦᱚᱸ ᱟᱹᱣᱨᱤᱢ ᱯᱩᱨᱟᱹᱣᱟ, ᱩᱭᱦᱟᱹᱨᱮᱫ ᱟᱢ ᱠᱟᱹᱢᱤ ᱞᱟᱹᱜᱤᱫ ᱛᱮ, ᱚᱱᱠᱟᱱᱟᱜ ᱠᱟᱹᱢᱤ ᱠᱚ ᱡᱩᱫᱤᱢ ᱞᱟᱹᱭ ᱠᱷᱟᱡ? ᱦᱮᱸ, ᱚᱱᱠᱟ ᱫᱚ ᱟᱹᱰᱤ ᱱᱚᱣᱟ ᱠᱚᱴᱷᱤᱱ ᱠᱚᱥᱪᱮᱱ ᱠᱟᱱᱟ᱾ ᱠᱚᱴᱷᱤᱱ ᱫᱚ ᱱᱚᱣᱟ ᱠᱷᱟᱹᱛᱤᱨ, ᱞᱟᱭᱤᱯᱷ ᱢᱟ ᱟᱹᱰᱤ ᱞᱤᱢᱤᱴᱮᱰ ᱴᱟᱭᱤᱢ ᱜᱮ ᱛᱟᱵᱚᱱ᱾ ᱚᱱᱟ ᱦᱚᱸ ᱡᱚᱠᱷᱚᱱ ᱯᱷᱚᱨᱢ ᱨᱮᱱᱟᱜ ᱞᱟᱭᱤᱯᱷ, ᱡᱚᱠᱷᱚᱱ ᱟᱢᱟᱜ ᱮᱱᱟᱨᱡᱤ ᱛᱟᱦᱮᱱᱟ, ᱵᱚᱦᱚᱜ ᱴᱷᱤᱠ ᱛᱟᱦᱮᱱᱟ, ᱛᱤ ᱡᱟᱸᱜᱟ ᱴᱷᱤᱠ ᱛᱟᱦᱮᱱᱟ, ᱵᱩᱫᱽᱫᱷᱤ ᱴᱷᱤᱠ ᱛᱟᱦᱮᱱᱟ, ᱚᱱᱟ ᱫᱚ ᱟᱹᱰᱤ ᱞᱤᱢᱤᱴᱮᱰ ᱴᱟᱭᱤᱢ ᱠᱟᱱᱟ᱾ ᱛᱚ ᱚᱱᱟ ᱴᱟᱭᱤᱢ ᱵᱷᱤᱛᱤᱨ ᱨᱮ ᱤᱧ 12 ᱵᱚᱪᱷᱚᱨ ᱜᱟᱱ ᱡᱟᱛᱨᱟ ᱨᱮ ᱥᱚᱢᱚᱭᱤᱧ ᱮᱢ ᱠᱮᱜᱼᱟ᱾ ᱤᱧ 6-7 ᱵᱚᱪᱷᱚᱨ ᱵᱟᱝᱞᱟ ᱱᱩᱠᱩ ᱯᱷᱤᱞᱢ ᱤᱱᱰᱟᱥᱴᱨᱤ ᱥᱟᱞᱟᱜ ᱡᱩᱲᱟᱹᱣ ᱠᱟᱛᱮ ᱴᱟᱞᱤᱜᱚᱸᱡᱽ ᱠᱚ ᱥᱟᱞᱟᱜ ᱠᱟᱹᱢᱤ ᱦᱩᱭᱱᱟ, ᱱᱚᱣᱟ ᱢᱤᱫᱴᱟᱝ ᱩᱯᱚᱞᱚᱵᱽᱫᱷᱤ ᱦᱩᱭᱱᱟ᱾ ᱱᱤᱛᱚᱜ ᱤᱧᱟᱹᱜ ᱱᱤᱡᱚᱥᱥᱚ ᱥᱴᱩᱰᱤᱭᱳ ᱠᱟᱛᱮ ᱱᱤᱡᱮ ᱤᱭᱩᱴᱤᱭᱩᱵᱽ ᱨᱮᱱᱟᱜ ᱢᱟᱨᱠᱮᱴᱤᱝ ᱠᱤ ᱵᱟᱝᱠᱷᱟᱱ ᱚᱰᱤᱭᱳ ᱢᱟᱨᱠᱮᱴᱤᱝ ᱠᱚ, ᱱᱚᱣᱟ ᱢᱤᱫᱴᱟᱝ ᱥᱟᱭᱤᱰ ᱦᱩᱭᱱᱟ᱾ ᱥᱟᱶᱛᱮ ᱤᱧᱟᱹᱜ ᱥᱴᱮᱡᱽ ᱯᱟᱨᱯᱷᱚᱨᱢ ᱢᱤᱫᱴᱟᱝ ᱥᱟᱭᱤᱰ, ᱚᱱᱟ ᱚᱱᱛᱮᱱᱟᱜ ᱯᱨᱮᱠᱴᱤᱥ ᱠᱚ, ᱨᱤᱦᱟᱨᱥᱟᱞ ᱠᱚ, ᱚᱱᱟ ᱪᱮᱫ ᱞᱮᱠᱟ ᱪᱤᱠᱟᱹ, ᱚᱱᱟ ᱢᱤᱫᱴᱟᱝ ᱥᱟᱭᱤᱰ ᱦᱩᱭᱱᱟ᱾ ᱚᱱᱟ ᱥᱟᱶᱛᱮ ᱱᱤᱛᱚᱜ ᱡᱮᱦᱮᱛᱩ ᱥᱮᱨᱮᱧ ᱥᱮᱨᱮᱧ ᱛᱮ ᱫᱤᱥᱚᱢ ᱫᱟᱬᱟ ᱫᱟᱬᱟ ᱛᱮ ᱛᱤᱱᱟᱹᱜ ᱜᱮ ᱩᱯᱚᱞᱚᱵᱽᱫᱷᱤ ᱦᱩᱭ ᱟᱠᱟᱱ, ᱚᱱᱟ ᱩᱯᱚᱞᱚᱵᱽᱫᱷᱤ ᱠᱷᱚᱱᱟᱜ ᱨᱚᱰᱚᱡ ᱠᱟᱛᱮ ᱪᱮᱫ ᱪᱮᱫ ᱥᱚᱢᱟᱡᱽ ᱨᱮ ᱮᱢ ᱨᱩᱣᱟᱹᱲ ᱜᱟᱱᱚᱜᱼᱟ, ᱱᱚᱣᱟ ᱪᱮᱛᱟᱱ ᱨᱮ ᱠᱤᱪᱷᱩ ᱠᱟᱹᱢᱤ ᱨᱮᱱᱟᱜ, ᱥᱮ ᱡᱟᱦᱟᱸ ᱛᱤᱱᱟᱹᱜ ᱜᱮ ᱱᱚᱜᱼᱚᱭ ᱱᱩᱱᱫᱤᱱ ᱫᱩᱞᱟᱹᱲ ᱫᱤᱥᱚᱢ ᱦᱚᱲᱟᱜ ᱧᱟᱢ ᱟᱠᱟᱫ, ᱚᱱᱟ ᱫᱩᱞᱟᱹᱲ ᱴᱟᱜ ᱡᱟᱛᱮ ᱫᱤᱥᱚᱢ ᱦᱚᱲ ᱴᱷᱮᱱ ᱜᱮ ᱮᱢ ᱨᱩᱣᱟᱹᱲ ᱜᱟᱱᱚᱜ, ᱚᱱᱟ ᱨᱮᱱᱟᱜ ᱯᱷᱚᱨᱢᱮᱴ ᱴᱟᱜ ᱤᱧ ᱯᱟᱸᱡᱟᱭᱟ, ᱪᱮᱫ ᱞᱮᱠᱟ ᱥᱮᱫ ᱛᱮ, ᱟᱹᱰᱤ ᱞᱮᱠᱟ ᱥᱮᱫ ᱛᱮ᱾ ᱚᱱᱠᱟ ᱫᱚ ᱥᱳᱥᱟᱞ ᱢᱤᱰᱤᱭᱟ ᱨᱤᱧ ᱛᱟᱦᱮᱱ ᱜᱮᱭᱟ, ᱟᱹᱰᱤ ᱞᱮᱠᱟᱛᱤᱧ ᱠᱟᱹᱢᱤ ᱜᱮᱭᱟ᱾ ᱟᱨ ᱦᱳᱭ, ᱢᱤᱭᱩᱡᱤᱠ ᱞᱟᱭᱤᱱ ᱨᱮᱫᱚ ᱱᱚᱱ ᱥᱴᱚᱯ ᱪᱟᱞᱟᱜ ᱜᱮᱭᱟ, ᱱᱚᱣᱟ ᱫᱚ ᱤᱧᱟᱹᱜ ᱢᱮᱱ ᱤᱭᱟᱹ ᱩᱭᱦᱟᱹᱨ ᱠᱟᱱᱟ᱾ ᱱᱤᱛᱚᱜ ᱨᱮᱱ ᱟᱨᱴᱤᱥᱴ ᱠᱚ ᱢᱤᱫ ᱰᱟᱦᱟᱨ ᱛᱮ ᱰᱩᱨᱭᱟᱹᱣ ᱠᱚ ᱞᱟᱹᱜᱤᱫ ᱛᱮ, ᱟᱹᱭᱩᱨ ᱠᱚ ᱞᱟᱹᱜᱤᱫ ᱛᱮ ᱚᱱᱠᱟᱱᱟᱜ ᱜᱚᱱᱚᱴᱷᱚᱱ ᱠᱚ ᱵᱮᱱᱟᱣ ᱨᱮᱱᱟᱜ ᱥᱮ ᱩᱱᱠᱩ ᱫᱤᱥ ᱦᱩᱫᱤᱥ ᱩᱫᱩᱜ ᱟᱠᱚ ᱨᱮᱱᱟᱜ ᱱᱚᱝᱠᱟᱱᱟᱜ ᱡᱟᱦᱟᱱᱟᱜ ᱮᱢ ᱩᱭᱦᱟᱹᱨ ᱟᱠᱟᱫᱼᱟ? ᱦᱮᱸ, ᱩᱭᱦᱟᱹᱨ ᱫᱚ ᱵᱟᱝ, ᱠᱟᱹᱢᱤ ᱞᱟᱦᱟ ᱟᱠᱟᱱ ᱜᱮᱭᱟ᱾ ᱟᱸᱡᱚᱢ ᱟᱠᱟᱫ ᱜᱮᱭᱟᱵᱚᱱ ᱯᱟᱞᱮ, Santali Artist Association West Bengal, district district ᱱᱤᱡᱮ ᱛᱮᱫ ᱛᱮ ᱫᱟᱬᱟ ᱠᱟᱛᱮ ᱟᱵᱚ ᱵᱨᱟᱧᱪ ᱠᱚ ᱵᱮᱨᱮᱫ ᱦᱩᱭ ᱟᱠᱟᱱᱟ᱾ ᱟᱪᱪᱷᱟ᱾ ᱚᱱᱟ ᱛᱟᱞᱟᱛᱮ ᱡᱟᱦᱟᱸ ᱛᱤᱱᱟᱹᱜ ᱟᱵᱚ ᱟᱨᱴᱤᱥᱴ ᱵᱷᱤᱛᱨᱤ ᱨᱮ ᱢᱤᱫᱴᱟᱝ ᱛᱚᱯᱚᱞ ᱛᱟᱦᱮᱱ ᱢᱟ, ᱠᱚᱢᱤᱭᱩᱱᱤᱴᱤ ᱵᱮᱱᱟᱜ ᱢᱟ, ᱱᱚᱣᱟ ᱦᱚᱸ ᱪᱟᱹᱞᱩ ᱟᱠᱟᱱ ᱜᱮᱭᱟ᱾ ᱟᱹᱰᱤ ᱱᱟᱯᱟᱭ ᱠᱟᱛᱷᱟ, ᱢᱟᱱᱚᱛᱟᱱ ᱥᱤᱝᱨᱟᱹᱭ ᱥᱚᱨᱮᱱ ᱜᱚᱢᱠᱮ᱾ ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮᱫ ᱵᱟᱨ ᱫᱤᱱ ᱛᱮ ᱵᱟᱨᱭᱟ ᱦᱤᱸᱥ ᱛᱮ ᱟᱹᱰᱤ ᱟᱭᱢᱟ ᱠᱟᱛᱷᱟ ᱠᱚᱢ ᱞᱟᱹᱭ ᱥᱟᱸᱜᱮᱭᱟᱫ ᱵᱚᱱᱟ ᱟᱨ ᱥᱟᱨᱮᱡ ᱛᱟᱦᱮᱸᱭᱮᱱᱟ ᱟᱹᱰᱤ ᱟᱭᱢᱟ ᱠᱟᱛᱷᱟ ᱠᱚ᱾ ᱟᱨ ᱵᱟᱝ ᱯᱩᱨᱟᱹᱣ ᱟᱠᱟᱱ ᱠᱟᱹᱢᱤ ᱠᱚ ᱞᱚᱜᱚᱱ ᱜᱮ ᱥᱤᱜᱤᱞᱚᱜ ᱢᱟ᱾ ᱢᱟ ᱟᱢᱟᱜ ᱫᱟᱢᱟᱱ ᱚᱠᱛᱚ ᱱᱚᱰᱮᱢ ᱵᱤᱛᱟᱹᱣ ᱠᱮᱫ ᱠᱷᱟᱹᱛᱤᱨ ᱛᱮ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱥᱟᱱᱟᱢ ᱠᱚᱜᱮ ᱡᱚᱦᱟᱨ᱾ ᱟᱸᱡᱚᱢ ᱠᱮᱫᱟ ᱵᱚᱱ ᱟᱯᱮ ᱧᱟᱯᱟᱢ ᱨᱚᱯᱚᱲ ᱟᱠᱷᱲᱟ ᱨᱮ ᱧᱩᱢᱟᱱ ᱥᱮᱨᱮᱧ ᱨᱩᱥᱤᱠᱟ ᱥᱤᱝᱨᱟᱹᱭ ᱥᱚᱨᱮᱱ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ᱾ ᱠᱩᱠᱞᱤ ᱨᱮᱫᱚᱭ ᱛᱟᱦᱮᱸ ᱠᱟᱱᱟ ᱥᱩᱫᱩᱞᱟᱞ ᱥᱚᱨᱮᱱ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱥᱮᱨᱮᱧ, ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱤᱱᱰᱤᱭᱟᱱ ᱵᱨᱚᱰᱠᱟᱥᱴᱤᱝ ᱰᱮ ᱵᱟᱵᱚᱫ ᱛᱮ ᱛᱷᱩᱛᱤ, ᱛᱷᱩᱛᱤᱭᱟᱭ ᱥᱩᱠᱞᱟᱞ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾